ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱜᱟᱭᱟᱱ᱾ ᱛᱮᱦᱮᱧᱟᱜ ᱜᱟᱭᱟᱱ ᱥᱮᱪᱮᱫ ᱟᱹᱭᱫᱟᱹᱨ᱾ ᱚᱞ ᱟᱠᱟᱫᱟᱭ ᱥᱟᱹᱨᱤ ᱫᱷᱚᱨᱚᱢ ᱦᱟᱸᱥᱫᱟ᱾ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱥᱮᱪᱮᱫ ᱟᱹᱭᱫᱟᱹᱨ᱾ ᱨᱟᱦᱤ ᱢᱟᱹᱭ, ᱦᱮᱡ ᱮᱱᱟᱢ? ᱛᱮᱦᱮᱧ ᱫᱚ ᱥᱠᱩᱞ ᱠᱷᱚᱱ ᱦᱤᱡᱩᱜ ᱛᱮᱢ ᱵᱤᱞᱚᱢ ᱮᱱ ᱫᱚ? ᱦᱳᱭ ᱵᱟᱵᱟ, ᱫᱷᱚᱨᱢᱚᱛᱚᱞᱟ ᱨᱮ ᱪᱮᱫ ᱨᱮᱱᱟᱜ ᱪᱚ ᱢᱤᱪᱷᱤᱞ ᱠᱷᱟᱹᱛᱤᱨ ᱨᱟᱥᱛᱟ ᱨᱮ ᱴᱨᱟᱯᱷᱤᱠ ᱡᱟᱢ ᱦᱩᱭ ᱮᱱᱟ, ᱚᱱᱟᱛᱤᱧ ᱵᱤᱞᱚᱢ ᱮᱱᱟ᱾ ᱪᱮᱫ ᱡᱮ ᱫᱤᱱ ᱯᱟᱲᱟᱣ ᱮᱱᱟ, ᱠᱩᱲᱤ ᱜᱤᱫᱽᱨᱟᱹ ᱵᱟᱦᱨᱮ ᱛᱮᱭ ᱥᱮᱱ ᱞᱮᱱᱠᱷᱟᱱ ᱴᱮᱱᱥᱮᱱ ᱨᱮᱭᱟᱜ ᱥᱤᱢᱟᱹ ᱵᱟᱹᱱᱩᱜ᱾ ᱢᱟᱹᱭ, ᱞᱚᱜᱚᱱ ᱟᱹᱨᱩᱵ ᱯᱷᱟᱨᱪᱟ ᱠᱟᱛᱮ ᱡᱚᱢ ᱢᱮ᱾ ᱠᱤᱪᱮᱱ ᱨᱮ ᱡᱚᱢᱟᱜ ᱛᱮᱭᱟᱨ ᱠᱟᱛᱮᱧ ᱫᱚᱦᱚ ᱟᱠᱟᱫᱟ᱾ ᱦᱳᱭ ᱵᱟᱵᱟ, ᱞᱚᱜᱚᱱᱤᱧ ᱯᱷᱨᱮᱥ ᱠᱟᱛᱮᱧ ᱦᱤᱡᱩᱜ ᱠᱟᱱᱟ᱾ ᱧᱤᱫᱟᱹ 8 ᱴᱟᱲᱟᱝ ᱥᱟᱰᱮ ᱜᱚᱫ ᱮᱱᱟ᱾ ᱵᱟᱵᱟ, ᱟᱹᱰᱤ ᱫᱤᱱ ᱠᱷᱚᱱᱮᱢ ᱮᱲᱮᱧ ᱠᱟᱱᱟ᱾ ᱛᱮᱦᱮᱧ ᱫᱚ ᱚᱠᱟ ᱠᱟᱛᱷᱟ ᱦᱚᱸ ᱵᱟᱹᱧ ᱟᱸᱡᱚᱢᱟ᱾ ᱪᱮᱫ ᱢᱟᱥᱮ ᱞᱟᱹᱭ ᱢᱮ? ᱦᱟᱱᱮ ᱟᱛᱳ ᱫᱤᱥᱚᱢ ᱨᱮᱭᱟᱜ ᱠᱟᱛᱷᱟ᱾ ᱳᱦᱳ, ᱚᱱᱟ ᱠᱟᱛᱷᱟ᱾ ᱛᱮᱦᱮᱧ ᱫᱚ ᱚᱱᱟ ᱠᱟᱛᱷᱟᱧ ᱟᱸᱡᱚᱢ ᱜᱮᱭᱟ ᱵᱟᱵᱟ᱾ ᱚᱠᱟ ᱚᱡᱩᱦᱟᱛ ᱦᱚᱸ ᱵᱟᱹᱧ ᱵᱟᱛᱟᱣ ᱛᱟᱢᱟ᱾ ᱚᱱᱟ ᱠᱟᱛᱷᱟ ᱢᱟ ᱞᱟᱹᱭ ᱢᱮ᱾ ᱵᱟᱲᱮᱰᱤ᱾ ᱵᱟᱲᱮᱰᱤ ᱫᱚ ᱪᱮᱫ? ᱟᱛᱳ ᱧᱩᱛᱩᱢ᱾ ᱟᱵᱚ ᱟᱛᱳ ᱠᱷᱚᱱ ᱩᱛᱛᱚᱨ ᱱᱟᱠᱷᱟ ᱥᱮᱫ ᱨᱮ ᱵᱟᱲᱮᱰᱤ᱾ ᱤᱧᱟᱜ ᱫᱚ ᱫᱤᱥᱟᱹ ᱵᱟᱝ ᱦᱤᱡᱩᱜ ᱠᱟᱱᱟ᱾ ᱠᱳᱞᱠᱟᱛᱟ ᱨᱮᱢ ᱯᱟᱲᱦᱟᱜ ᱠᱟᱱ ᱠᱷᱟᱹᱛᱤᱨ ᱟᱢ ᱟᱭᱳ ᱜᱚᱛᱚ ᱛᱟᱭᱱᱚᱢ ᱫᱚ ᱟᱫᱚ ᱟᱛᱳ ᱛᱮᱫᱚ ᱵᱟᱹᱧ ᱤᱫᱤ ᱟᱠᱟᱫ ᱢᱮᱭᱟ, ᱵᱟᱝᱠᱷᱟᱱ ᱚᱱᱟ ᱟᱛᱳᱧ ᱩᱫᱩᱜ ᱠᱮᱢᱟ᱾ ᱚᱱᱟ ᱟᱛᱳ ᱨᱮᱫᱚ ᱪᱮᱫ ᱜᱷᱚᱴᱟᱣ ᱞᱮᱱᱟ ᱵᱟᱵᱟ? ᱟᱹᱰᱤ ᱥᱮᱨᱢᱟ ᱢᱟᱲᱟᱝ ᱨᱮᱭᱟᱜ ᱠᱟᱛᱷᱟ᱾ ᱩᱱ ᱫᱚ ᱦᱚᱲ ᱦᱚᱯᱚᱱ ᱠᱩᱲᱤ ᱜᱤᱫᱽᱨᱟᱹ ᱠᱚ ᱚᱞᱚᱜ ᱥᱮᱬᱟ ᱦᱚᱪᱚ ᱠᱷᱚᱱ ᱫᱚ ᱜᱚᱝ ᱠᱟᱠᱚ ᱜᱮᱠᱚ ᱜᱩᱨᱩᱛᱛᱚᱣᱟᱜ ᱛᱟᱦᱮᱸᱫ᱾ ᱪᱮᱫᱟᱜ ᱥᱮ ᱦᱟᱨᱟᱜ ᱠᱩᱲᱤ ᱜᱤᱫᱽᱨᱟᱹ ᱵᱟᱝ ᱜᱚᱝ ᱞᱮᱠᱚ ᱠᱷᱟᱱ ᱟᱛᱳ ᱵᱟᱹᱲᱤᱡᱚᱜᱼᱟ ᱢᱮᱱᱛᱮ ᱠᱚ ᱢᱚᱱᱮ ᱛᱟᱦᱮᱸᱫ᱾ ᱰᱟᱹᱱ ᱡᱩᱜᱤᱱ ᱵᱷᱩᱛ ᱵᱚᱸᱜᱟ ᱪᱮᱛᱟᱱ ᱟᱹᱰᱤ ᱯᱟᱹᱛᱭᱟᱹᱣ ᱛᱟᱦᱮᱸ ᱠᱟᱱ ᱛᱟᱠᱚᱣᱟ᱾ ᱥᱚᱢᱟᱡᱽ ᱨᱮᱱᱟᱜ ᱱᱚᱝᱠᱟᱱ ᱦᱚᱵᱤᱜᱚᱛ ᱨᱮ ᱛᱟᱦᱮᱸ ᱠᱟᱛᱮ ᱦᱚᱸ ᱵᱤᱨᱟᱹᱢ ᱧᱩᱛᱩᱢᱟᱱ ᱢᱤᱫᱴᱟᱝ ᱦᱚᱲ ᱟᱭᱤᱡ ᱠᱩᱲᱤ ᱜᱤᱫᱽᱨᱟᱹ ᱵᱟᱝ ᱜᱚᱝ ᱠᱟᱛᱮ ᱚᱞᱚᱜ ᱮ ᱥᱮᱬᱟ ᱦᱚᱪᱚ ᱞᱮᱫᱮᱭᱟ᱾ ᱛᱟᱦᱚᱞᱮ ᱛᱚ ᱞᱟᱹᱭ ᱜᱟᱱᱚᱜᱼᱟ, ᱵᱤᱨᱟᱹᱢ ᱵᱟᱹᱵᱩ ᱫᱚ ᱱᱚᱵᱚᱡᱟᱜᱚᱨᱚᱱ ᱨᱮᱭᱟᱜ ᱰᱟᱦᱟᱨ ᱩᱫᱩᱜ ᱮ ᱛᱟᱦᱮᱸ ᱠᱟᱱᱟ᱾ ᱦᱳᱭ, ᱞᱟᱹᱭ ᱫᱟᱲᱮᱭᱟᱜ ᱟᱢ᱾ ᱟᱪᱪᱷᱟ ᱵᱟᱵᱟ, ᱩᱱᱤ ᱵᱤᱨᱟᱹᱢ ᱵᱟᱹᱵᱩᱢ ᱧᱮᱞ ᱟᱠᱟᱫᱮᱭᱟ? ᱡᱚᱠᱷᱚᱱ ᱦᱩᱰᱤᱧ ᱤᱧ ᱛᱟᱦᱮᱸ ᱠᱟᱱᱟ, ᱩᱱᱤᱧ ᱧᱮᱞ ᱞᱮᱫᱮᱭᱟ᱾ ᱥᱟᱹᱜᱟᱹᱭ ᱛᱮᱫᱚ ᱢᱟᱨᱟᱝ ᱵᱟᱭ ᱦᱩᱭᱩᱜ ᱛᱟᱦᱮᱸᱫ᱾ ᱤᱱᱴᱟᱨᱮᱥᱴᱤᱝ᱾ ᱵᱟᱵᱟ, ᱩᱱᱤᱭᱟᱜ ᱠᱟᱛᱷᱟ ᱢᱟ ᱞᱟᱹᱭᱟᱹᱧ ᱢᱮ᱾ ᱟᱪᱪᱷᱟ, ᱛᱟᱦᱞᱮ ᱠᱷᱟᱱ ᱢᱟ ᱟᱸᱡᱚᱢ ᱢᱮ᱾ ᱟᱸᱜᱟ ᱢᱟᱨᱥᱟᱞ ᱜᱚᱫ ᱮᱱᱟ, ᱱᱤᱛᱚᱜ ᱦᱚᱸ ᱵᱟᱝᱠᱤᱱ ᱵᱮᱨᱮᱫ ᱞᱮᱱᱟ᱾ ᱢᱟᱹᱭ ᱮᱸᱜᱟᱛ, ᱢᱟᱹᱭ ᱮᱸᱜᱟᱛ, ᱦᱚᱯᱚᱱ ᱢᱟᱹᱭ, ᱵᱮᱨᱮᱫ ᱵᱮᱱ᱾ ᱥᱟᱹᱨᱤ ᱜᱮᱛᱚ, ᱛᱤᱨᱮ ᱪᱚ ᱟᱸᱜᱟ ᱢᱟᱨᱥᱟᱞ ᱜᱚᱫ ᱟᱠᱟᱱᱟ᱾ ᱦᱚᱯᱚᱱ ᱢᱟᱹᱭ, ᱦᱚᱯᱚᱱ ᱢᱟᱹᱭ, ᱢᱟ ᱵᱮᱨᱮᱫ ᱜᱚᱫᱚᱜ ᱢᱮ᱾ ᱨᱟᱪᱟ ᱡᱚᱜ ᱯᱷᱟᱨᱪᱟ ᱠᱟᱛᱮ ᱪᱷᱚᱸᱪ ᱪᱷᱚᱲᱟ ᱜᱚᱫ ᱠᱟᱜ ᱢᱮ᱾ ᱵᱮᱨᱮᱫ ᱠᱟᱹᱱᱟᱹᱧ ᱭᱳ, ᱵᱟᱵᱟ ᱫᱚᱭ ᱚᱱᱠᱟᱱ ᱜᱮᱭᱟ, ᱛᱟᱞᱟ ᱧᱤᱫᱟᱹ ᱠᱷᱚᱱᱮ ᱦᱚᱦᱚᱭᱟ᱾ ᱵᱟᱝᱟ ᱵᱤᱴᱤ, ᱥᱟᱹᱨᱤᱜᱮ ᱟᱸᱜᱟ ᱢᱟᱨᱥᱟᱞ ᱟᱠᱟᱱᱟ᱾ ᱢᱟ ᱵᱮᱨᱮᱫ ᱢᱮ᱾ ᱵᱟᱵᱟ, ᱩᱱᱟᱹᱜ ᱡᱟᱹᱯᱤᱫ! ᱢᱮᱫ ᱞᱟᱴᱷᱟ ᱜᱚᱫ ᱞᱮᱱ ᱛᱤᱧᱟᱹ᱾ ᱮ ᱭᱳ, ᱤᱧ ᱫᱚ ᱨᱟᱪᱟᱧ ᱡᱚᱜᱟ, ᱟᱢ ᱫᱚ ᱜᱚᱲᱟ ᱡᱚᱜ ᱜᱚᱫ ᱠᱟᱜ ᱢᱮ᱾ ᱱᱩᱱᱟᱹᱜ ᱡᱚᱵᱽᱨᱟ ᱫᱚ ᱚᱠᱟ ᱠᱷᱚᱱ ᱪᱚ ᱦᱤᱡᱩᱜ᱾ ᱩᱱᱟᱹᱜ ᱡᱚᱜ ᱦᱩᱭᱩᱜ ᱠᱟᱱᱟ, ᱮᱱᱛᱮ ᱨᱮᱦᱚᱸ ᱡᱚᱵᱽᱨᱟᱜ ᱠᱟᱱᱟ᱾ ᱦᱟᱱᱮ, ᱜᱚᱴᱟᱧ ᱡᱚᱜ ᱯᱷᱟᱨᱪᱟ ᱠᱮᱫᱟ᱾ ᱱᱤᱛᱚᱜ ᱫᱚ ᱤᱧᱟᱜ ᱪᱷᱩᱴᱤ᱾ ᱪᱷᱩᱴᱤ ᱫᱚ ᱚᱠᱟᱨᱮ ᱦᱚᱯᱚᱱ ᱢᱟᱹᱭ? ᱰᱟᱹᱰᱤ ᱠᱩᱧ ᱠᱷᱚᱱ ᱫᱟᱜ ᱞᱩ ᱟᱹᱜᱩ ᱜᱚᱫ ᱠᱟᱜ ᱢᱮ, ᱛᱚᱵᱮ ᱟᱱᱟ ᱪᱷᱩᱴᱤ᱾ ᱱᱟᱥᱮᱱᱟᱜ ᱦᱚᱸ ᱱᱤᱥᱛᱟᱹᱨ ᱵᱟᱹᱱᱩᱜ᱾ ᱛᱤᱨᱮ ᱫᱩᱧ ᱯᱟᱲᱦᱟᱜᱼᱟ? ᱥᱟᱢᱟᱝ ᱨᱮ ᱯᱷᱟᱭᱱᱟᱞ ᱵᱤᱱᱤᱰ ᱛᱤᱧ, ᱡᱚᱛᱚ ᱥᱚᱵ᱾ ᱮ ᱦᱚᱯᱚᱱ ᱢᱟᱹᱭ, ᱚᱱᱠᱟ ᱫᱚ ᱵᱟᱠᱚ ᱟᱹᱲᱤᱥᱚᱜᱼᱟ᱾ ᱠᱩᱲᱤ ᱜᱤᱫᱽᱨᱟᱹ ᱫᱚ ᱦᱚᱲᱟᱜ ᱚᱲᱟᱜ ᱛᱮ ᱪᱟᱞᱟᱜ ᱛᱮᱜᱮ ᱛᱚ ᱦᱩᱭᱩᱜᱼᱟ᱾ ᱱᱮᱛᱟᱨ ᱠᱷᱚᱱ ᱠᱟᱹᱢᱤ ᱵᱟᱢ ᱥᱮᱬᱟ ᱞᱮᱠᱷᱟᱱ ᱦᱟᱯᱮᱱ ᱦᱚᱲ ᱠᱚ ᱨᱚᱨᱚᱲᱟ᱾ ᱫᱟᱜ ᱞᱩᱧ ᱪᱟᱞᱟᱜ ᱠᱟᱱᱟ, ᱚᱱᱟ ᱛᱟᱭᱚᱢ ᱫᱚ ᱪᱮᱫ ᱠᱟᱛᱷᱟ ᱦᱚᱸ ᱵᱟᱹᱧ ᱟᱸᱡᱚᱢᱟ ᱵᱟᱵᱟ, ᱯᱟᱲᱦᱟᱜ ᱤᱧ ᱫᱩᱲᱩᱵᱼᱟ᱾ ᱟᱪᱪᱷᱟ, ᱟᱪᱪᱷᱟ, ᱚᱱᱟ ᱛᱟᱭᱚᱢ ᱫᱚ ᱟᱫᱚ ᱪᱮᱫ ᱠᱟᱹᱢᱤ ᱦᱚᱸ ᱵᱟᱹᱞᱤᱧ ᱴᱷᱮᱠᱟᱣ ᱢᱮᱭᱟ᱾ ᱵᱤᱨᱟᱢ ᱵᱟᱹᱵᱩ, ᱵᱤᱨᱟᱢ ᱵᱟᱹᱵᱩ, ᱚᱲᱟᱜ ᱨᱮ ᱢᱮᱱᱟᱢᱟ? ᱫᱟᱹᱲ ᱢᱟ ᱢᱟᱨᱟᱝᱵᱟ, ᱫᱮᱞᱟ, ᱫᱮᱞᱟ, ᱢᱟ ᱫᱩᱲᱩᱵ ᱢᱮ᱾ ᱥᱮᱛᱟᱜ ᱥᱮᱛᱟᱜ ᱮᱢ ᱦᱤᱨᱤ ᱠᱤᱫᱤᱧ ᱫᱚ᱾ ᱤᱧ ᱫᱚ ᱨᱟᱹᱥᱤᱭᱟᱹ ᱦᱚᱲ ᱵᱟᱹᱵᱩ᱾ ᱦᱚᱯᱚᱱ ᱮᱨᱟᱢ ᱮ ᱡᱩᱜᱤᱢᱟᱱ ᱞᱮᱱᱠᱷᱟᱱ ᱤᱧᱟᱜ ᱠᱤ ᱢᱮᱫ ᱡᱟᱹᱯᱤᱫᱚᱜ ᱛᱤᱧᱟ? ᱠᱤᱢᱤᱱᱤᱧ ᱫᱚ ᱢᱮᱱᱟᱭᱟ ᱥᱮ ᱵᱟᱝ? ᱦᱳᱭ, ᱢᱮᱱᱟᱭ ᱜᱮᱭᱟ᱾ ᱮ ᱜᱚ, ᱟᱸᱡᱚᱢ ᱮᱫᱟᱢ? ᱦᱳᱭ, ᱞᱟᱹᱭ ᱢᱮ᱾ ᱦᱮᱡ ᱞᱮᱱ ᱢᱮᱥᱮ, ᱢᱟᱨᱟᱝ ᱵᱟᱭ ᱦᱮᱡ ᱟᱠᱟᱱᱟ᱾ ᱦᱳᱭ, ᱦᱤᱡᱩᱜ ᱠᱟᱹᱱᱟᱹᱧ᱾ ᱠᱤᱢᱤᱱᱤᱧ ᱜᱮᱛᱚ ᱠᱟᱛᱷᱟ ᱫᱚᱭ ᱪᱟᱨᱪᱟᱣ ᱵᱟᱲᱟ ᱟᱹᱫᱤᱧᱟ, ᱚᱱᱟᱛᱮ ᱥᱮᱛᱟᱜ ᱥᱮᱛᱟᱜ ᱜᱤᱧ ᱦᱮᱡ ᱮᱱᱟ᱾ ᱟᱫᱚ ᱵᱟᱹᱵᱩ, ᱟᱹᱵᱤᱱ ᱫᱚᱵᱤᱱ ᱨᱚᱯᱚᱲ ᱟᱠᱟᱱᱟ ᱥᱮ ᱵᱟᱝ? ᱨᱚᱯᱚᱲ ᱫᱚ ᱪᱮᱫ ᱦᱚᱸ ᱵᱟᱝ ᱦᱩᱭ ᱟᱠᱟᱱᱟ᱾ ᱛᱚᱵᱮ ᱦᱚᱯᱚᱱ ᱮᱨᱟᱧ ᱢᱟᱭ ᱯᱟᱲᱦᱟᱜ ᱠᱟᱱ ᱜᱮ, ᱱᱮᱥ ᱢᱩᱪᱟᱹᱫ ᱵᱤᱱᱤᱰ ᱛᱟᱭ᱾ ᱢᱟᱨᱟᱝᱵᱟ, ᱜᱟᱞᱢᱟᱨᱟᱣ ᱠᱚᱫᱚ ᱛᱟᱭᱚᱢ ᱞᱮᱠᱷᱟᱱ ᱵᱟᱝ ᱜᱟᱱ ᱠᱚᱜᱼᱟ? ᱢᱟᱨᱟᱝᱵᱟ, ᱥᱮᱴᱮᱨ ᱟᱠᱟᱱᱟ ᱵᱤᱱ? ᱢᱟ ᱟᱫᱚ ᱠᱷᱚᱵᱚᱨ ᱠᱚ ᱞᱟᱹᱭ ᱵᱤᱱ᱾ ᱠᱷᱚᱵᱚᱨ ᱠᱚᱫᱚ ᱱᱟᱯᱟᱭ ᱜᱮᱭᱟ, ᱟᱫᱚ ᱟᱹᱵᱤᱱ ᱵᱤᱱ ᱨᱚᱯᱚᱲ ᱜᱚᱴᱟ ᱞᱮᱱᱠᱷᱟᱱ ᱜᱮ᱾ ᱦᱳᱭ ᱢᱟᱨᱟᱝᱵᱟ, ᱠᱩᱲᱤ ᱜᱤᱫᱽᱨᱟᱹ ᱯᱮᱲᱟ ᱠᱚ ᱞᱟᱜᱟᱣ ᱞᱮᱱᱠᱷᱟᱱ ᱚᱲᱟᱜ ᱨᱮ ᱫᱚᱦᱚ ᱠᱟᱠᱚ ᱫᱚ ᱵᱟᱝ ᱵᱮᱥᱟ᱾ ᱚᱱᱟᱛᱮ ᱠᱟᱛᱷᱟ ᱫᱚᱞᱤᱧ ᱵᱟᱡᱟᱣᱟᱫ ᱵᱤᱱ ᱛᱟᱦᱮᱸᱫ᱾ ᱦᱟᱯᱮ, ᱠᱟᱛᱷᱟ ᱫᱚ ᱟᱞᱚᱢ ᱪᱟᱨᱪᱟᱣ ᱜᱚᱫᱟ᱾ ᱠᱩᱲᱤ ᱜᱤᱫᱽᱨᱟᱹᱭ ᱯᱟᱲᱦᱟᱜ ᱠᱟᱱᱟ, ᱯᱟᱲᱦᱟᱣ ᱦᱚᱪᱚᱣᱟᱱᱮ᱾ ᱮ ᱢᱟᱨᱟᱢᱵᱟ, ᱟᱹᱞᱤᱧ ᱫᱚᱞᱤᱧ ᱢᱮᱱ ᱮᱫᱟ, ᱯᱮᱲᱟ ᱫᱚᱠᱚ ᱦᱮᱡ ᱦᱚᱪᱚᱣᱟᱱ, ᱟᱹᱜᱩ ᱠᱚᱵᱤᱱ᱾ ᱠᱩᱲᱤ ᱜᱤᱫᱽᱨᱟᱹᱣᱟᱜ ᱢᱚᱛᱟᱢᱚᱛ ᱵᱟᱝ ᱦᱟᱛᱟᱣ ᱠᱟᱛᱮ ᱤᱧ ᱫᱚ ᱨᱮᱵᱮᱱ ᱫᱚ ᱵᱟᱹᱱᱩᱜᱤᱧᱟ᱾ ᱠᱩᱲᱤ ᱜᱤᱫᱽᱨᱟᱹᱣᱟᱜ ᱢᱚᱛ ᱫᱚ ᱟᱨᱚ ᱪᱮᱫ ᱮᱢ ᱦᱟᱛᱟᱣᱟ? ᱮᱸᱜᱟᱛ ᱟᱯᱟᱛᱟᱜ ᱢᱚᱛ ᱠᱷᱟᱱ ᱜᱮᱛᱚ ᱦᱩᱭᱩᱜᱼᱟ᱾ ᱦᱳᱭ ᱵᱟᱹᱦᱩ, ᱟᱹᱰᱤ ᱴᱷᱤᱠ ᱠᱟᱛᱷᱟ ᱜᱮᱵᱤᱱ ᱞᱟᱹᱭ ᱟᱠᱟᱫᱟ᱾ ᱟᱪᱪᱷᱟ, ᱴᱷᱤᱠ ᱜᱮᱭᱟ, ᱦᱚᱯᱚᱱ ᱮᱨᱟᱢ ᱦᱚᱦᱚᱣᱟᱭ ᱵᱤᱱ, ᱠᱩᱞᱤ ᱞᱮᱜᱮ ᱵᱚᱱ᱾ ᱤᱧ ᱫᱚ ᱦᱚᱦᱚ ᱵᱟᱝ ᱦᱩᱭᱩᱜᱼᱟ᱾ ᱫᱟᱱᱟᱝ ᱠᱷᱚᱱ ᱥᱟᱱᱟᱢᱟᱜ ᱤᱧ ᱟᱸᱡᱚᱢ ᱠᱮᱫᱟ᱾ ᱤᱧᱟᱜ ᱫᱚ ᱢᱚᱛ ᱵᱟᱹᱱᱩᱜ᱾ ᱵᱟᱵᱟ, ᱤᱧ ᱫᱚ ᱯᱟᱲᱦᱟᱣ ᱦᱚᱪᱚᱣᱟᱹᱧ ᱢᱮ᱾ ᱯᱟᱲᱦᱟᱜ ᱟᱭ, ᱢᱚᱛ ᱵᱟᱹᱱᱩᱜ ᱛᱟᱭᱟ᱾ ᱫᱤᱫᱤᱢᱩᱱᱤ ᱟᱭ᱾ ᱠᱟᱨᱟᱦᱤ ᱛᱮ ᱦᱩᱰᱟᱹ ᱴᱟᱠᱟᱢ ᱠᱟᱨᱦᱟ ᱟᱹᱜᱩᱭᱟ, ᱵᱟᱝ ᱫᱚ ᱚᱲᱟᱜ ᱨᱮ ᱟᱹᱯᱩᱢᱮ ᱵᱟᱸᱫᱤ ᱫᱚᱦᱚ ᱠᱟᱢᱟ᱾ ᱮ ᱵᱟᱹᱦᱩ, ᱟᱯᱮ ᱫᱚ ᱨᱚᱯᱚᱲ ᱜᱚᱴᱟ ᱞᱮᱱ ᱯᱮ, ᱚᱱᱟ ᱛᱟᱭᱚᱢ ᱞᱟᱹᱭᱟᱹᱧ ᱯᱮ, ᱩᱱᱜᱮ ᱱᱟᱦᱟᱜ ᱠᱟᱛᱷᱟ ᱠᱚᱫᱚ ᱤᱫᱤ ᱟᱹᱜᱩᱭᱟᱹᱧ᱾ ᱢᱟ, ᱮᱱᱠᱷᱟᱱ ᱟᱹᱞᱤᱧ ᱫᱚᱞᱤᱧ ᱛᱟᱲᱟᱢ ᱞᱮᱜᱮ᱾ ᱮ ᱵᱟᱹᱵᱩ ᱵᱤᱨᱟᱹᱢ, ᱢᱟᱧ ᱪᱟᱞᱟᱜ ᱠᱟᱱᱟ᱾ ᱦᱳᱭ ᱢᱟᱨᱟᱢᱵᱟ᱾ ᱱᱚᱣᱟ ᱚᱲᱟᱜ ᱨᱮᱫᱚ ᱤᱧᱟᱹᱜ ᱠᱟᱛᱷᱟ ᱨᱮᱱᱟᱜ ᱜᱚᱱᱚᱝ ᱜᱮ ᱵᱟᱹᱱᱩᱜ᱾ ᱢᱟ, ᱟᱯᱮ ᱦᱚᱸ ᱪᱮᱫ ᱜᱮ ᱵᱷᱟᱜᱮ ᱵᱤᱱ ᱵᱩᱡᱟ ᱠᱚᱨᱟᱣ ᱵᱤᱱ᱾ ᱤᱧ ᱫᱚ ᱟᱫᱚ ᱚᱠᱟ ᱠᱟᱛᱷᱟ ᱦᱚᱸ ᱵᱟᱹᱧ ᱞᱟᱹᱭ ᱵᱟᱲᱟᱭᱟ᱾ ᱦᱟᱛ! ᱱᱩᱠᱩ ᱥᱤᱢ ᱜᱚᱴᱟ ᱨᱟᱪᱟ ᱠᱚ ᱡᱚᱵᱽᱨᱟᱭᱮᱫᱟ᱾ ᱭᱩ ᱫᱚ ᱟᱹᱲᱤᱥ ᱠᱟᱛᱮ ᱮ ᱪᱟᱞᱟᱣ ᱮᱱᱟ, ᱵᱟᱝ ᱥᱮ ᱵᱟᱵᱟ? ᱚᱱᱠᱟ ᱜᱮᱛᱚ ᱟᱴᱠᱟᱨᱚᱜ ᱠᱟᱱᱟ᱾ ᱵᱟᱵᱟ, ᱚᱲᱟᱜ ᱥᱚᱝᱥᱟᱨ ᱨᱮ ᱠᱩᱲᱤ ᱜᱤᱫᱽᱨᱟᱹ ᱫᱚ ᱪᱮᱫᱟᱜ ᱵᱷᱟᱹᱨᱭᱟᱹ ᱜᱮᱠᱚ ᱢᱚᱱᱮ ᱠᱚᱣᱟ? ᱤᱧ ᱫᱩᱧ ᱯᱟᱲᱦᱟᱜᱼᱟ ᱵᱟᱵᱟ᱾ ᱦᱳᱭ ᱵᱤᱴᱤ, ᱡᱟᱦᱟᱸ ᱛᱤᱱᱟᱹᱜ ᱯᱟᱲᱦᱟᱣ ᱨᱮᱱᱟᱜ ᱢᱚᱱᱮ ᱢᱮᱱᱟᱜ ᱛᱟᱢᱟ, ᱯᱟᱲᱦᱟᱣ ᱢᱮ᱾ ᱵᱟᱵᱟ, ᱵᱟᱵᱟ, ᱮ ᱭᱩ, ᱭᱩ ᱜᱚ! ᱮ ᱜᱚ, ᱟᱸᱡᱚᱢ ᱮᱫᱟᱢ? ᱦᱟᱹᱱᱤ ᱧᱮᱞᱮ ᱢᱮ, ᱢᱟᱹᱭ ᱪᱮᱫ ᱞᱮᱠᱟ ᱟᱸᱫᱟᱜ ᱛᱟᱣᱟᱜ ᱫᱟᱹᱲ ᱟᱛᱮᱭ ᱦᱤᱡᱩᱜ ᱠᱟᱱᱟ᱾ ᱥᱟᱹᱨᱤ ᱜᱮᱛᱚ? ᱪᱮᱫ ᱪᱤᱠᱟᱹᱣ ᱠᱟᱱᱟ? ᱢᱟᱹᱭ, ᱢᱟᱹᱭ, ᱪᱮᱫ ᱪᱤᱠᱟᱹᱣ ᱠᱟᱱᱟ? ᱵᱟᱵᱟ, ᱭᱩ, ᱯᱷᱟᱭᱱᱟᱞ ᱵᱤᱱᱤᱰ ᱨᱮ ᱯᱷᱟᱥᱴ ᱰᱤᱵᱷᱤᱥᱚᱱ ᱛᱤᱧ ᱯᱟᱥ ᱟᱠᱟᱫᱟ᱾ ᱪᱮᱫ ᱮᱢ ᱞᱟᱹᱭ ᱠᱮᱫᱟ? ᱯᱷᱟᱥᱴ ᱰᱤᱵᱷᱤᱥᱚᱱ ᱛᱮᱢ ᱯᱟᱥ ᱟᱠᱟᱫᱟ? ᱦᱚᱯᱚᱱ ᱢᱟᱹᱭ, ᱴᱚᱞᱟ ᱯᱟᱲᱟ ᱨᱮ ᱤᱧᱟᱹᱜ ᱢᱟᱹᱱ ᱫᱚᱢ ᱚᱥᱟᱨ ᱠᱮᱫ ᱛᱤᱧᱟᱹ᱾ ᱱᱚᱣᱟ ᱛᱮ ᱠᱟᱹᱣᱨᱟᱹᱣ ᱨᱮᱭᱟᱜ ᱫᱚ ᱪᱮᱫ? ᱤᱧ ᱫᱩᱧ ᱢᱚᱱᱮ ᱠᱮᱫᱟ ᱪᱮᱫ ᱛᱟᱱᱟᱜ ᱪᱚ ᱞᱟᱸᱫᱩᱲ ᱮᱱᱟ᱾ ᱨᱟᱹᱥᱠᱟᱹ ᱛᱮ ᱪᱷᱩᱨᱚᱜ ᱵᱤᱱ᱾ ᱚᱲᱟᱜ ᱨᱮ ᱠᱩᱲᱤ ᱜᱤᱫᱟᱹᱨᱮ ᱦᱟᱨᱟᱜ ᱠᱟᱱ ᱠᱷᱟᱹᱛᱤᱨ ᱦᱚᱲ ᱠᱚ ᱨᱚᱨᱚᱲ ᱠᱟᱱᱟ, ᱞᱩᱛᱩᱨ ᱨᱮᱫᱚ ᱵᱟᱝ ᱪᱟᱞᱟᱜ ᱠᱟᱱᱟ᱾ ᱠᱟᱹᱢᱤ ᱠᱟᱹᱢᱤ ᱛᱤᱧ ᱞᱚᱦᱚᱢᱚᱜ ᱠᱟᱱᱟ, ᱮᱱ ᱨᱮᱦᱚᱸ ᱠᱟᱛᱷᱟ ᱨᱮᱭᱟᱜ ᱜᱚᱱᱚᱝ ᱜᱮ ᱵᱟᱹᱱᱩᱜ ᱛᱤᱧᱟᱹ᱾ ᱤᱧ ᱫᱚ ᱠᱟᱹᱢᱤᱧ ᱪᱟᱞᱟᱜ ᱠᱟᱱᱟ᱾ ᱵᱟᱵᱟ, ᱭᱩᱣᱟᱜ ᱢᱚᱱᱮ ᱨᱮᱫᱚ ᱨᱟᱹᱥᱠᱟᱹ ᱵᱟᱹᱱᱩᱜ, ᱵᱟᱝ ᱥᱮ? ᱟᱢ ᱟᱭᱳ ᱫᱚᱭ ᱢᱩᱨᱩᱠ ᱜᱮᱭᱟ ᱦᱚᱯᱚᱱ ᱢᱟᱹᱭ᱾ ᱩᱱᱤᱭᱟᱜ ᱠᱟᱛᱷᱟ ᱛᱮᱫᱚ ᱟᱞᱚᱢ ᱢᱚᱱᱮᱭᱟ ᱪᱮᱫ ᱦᱚᱸ᱾ ᱟᱪᱪᱷᱟ, ᱞᱟᱹᱭ ᱢᱮ, ᱱᱤᱛᱚᱜ ᱫᱚ ᱪᱮᱫ ᱥᱟᱛᱟᱢ ᱤᱫᱤ ᱠᱟᱛᱮᱢ ᱯᱟᱲᱦᱟᱜᱼᱟ? ᱡᱚᱭᱮᱱᱴ ᱮᱱᱴᱨᱮᱱᱥ ᱤᱧ ᱮᱢᱟ, ᱰᱟᱠᱛᱟᱨᱚᱜ ᱟᱹᱧ ᱟᱨ ᱟᱛᱳ ᱚᱲᱟᱜ ᱨᱮᱱ ᱢᱟᱹᱱᱢᱤᱧ ᱥᱮᱵᱟ ᱠᱚᱣᱟ᱾ ᱟᱹᱰᱤ ᱱᱟᱯᱟᱭ ᱦᱩᱫᱤᱥ ᱛᱟᱢ ᱦᱚᱯᱚᱱ ᱢᱟᱹᱭ᱾ ᱪᱟᱸᱫᱚ ᱫᱟᱲᱮ ᱮᱢᱟᱢ ᱢᱟ ᱵᱟᱲᱮ᱾ ᱪᱮᱞᱮ ᱵᱚ ᱫᱟᱹᱲᱢᱟᱹ ᱨᱟᱭ ᱵᱟᱹᱥᱭᱟᱹ ᱵᱟᱵᱟ, ᱵᱤᱨᱟᱹᱢᱟᱜ ᱚᱲᱟᱜ ᱠᱷᱚᱱ ᱫᱚ ᱪᱮᱫ ᱵᱚᱨᱜᱚᱱᱮᱢ ᱜᱮᱢᱮᱨ ᱟᱹᱜᱩ ᱠᱮᱫᱟ ᱵᱚ? ᱟᱞᱚᱢ ᱞᱟᱹᱭᱟ ᱵᱚ ᱥᱤᱨᱟᱹᱢ ᱵᱟᱹᱵᱩ, ᱵᱟᱹᱦᱩ ᱛᱮᱫ ᱮ ᱨᱮᱵᱮᱱᱚᱜ ᱠᱟᱱ ᱨᱮᱦᱚᱸ ᱟᱡ ᱫᱚ ᱵᱟᱭ ᱨᱮᱵᱮᱱᱚᱜ ᱠᱟᱱᱟ᱾ ᱢᱮᱱ ᱮᱫᱟᱭ ᱠᱩᱲᱤ ᱜᱤᱫᱽᱨᱟᱹ ᱫᱚᱭ ᱯᱟᱲᱦᱟᱣ ᱦᱚᱪᱚ᱾ ᱠᱩᱲᱤ ᱜᱤᱫᱽᱨᱟᱹ ᱵᱟᱝ ᱜᱚᱝ ᱠᱟᱛᱮ ᱵᱤᱨᱟᱹᱢ ᱫᱚ ᱠᱩᱲᱤ ᱜᱤᱫᱽᱨᱟᱹᱣᱟᱜ ᱦᱟᱯᱮᱱ ᱡᱤᱭᱚᱱ ᱜᱮᱭ ᱵᱟᱹᱲᱤᱡᱮᱫ ᱛᱟᱭᱟ᱾ ᱮᱠᱟᱞ ᱥᱟᱹᱨᱤ ᱠᱟᱛᱷᱟ᱾ ᱚᱱᱟ ᱵᱮᱜᱚᱨ ᱟᱛᱳ ᱚᱲᱟᱜ ᱨᱮ ᱠᱩᱲᱤ ᱜᱤᱫᱽᱨᱟᱹ ᱠᱚ ᱦᱟᱨᱟ ᱡᱤᱨᱟᱹ ᱞᱮᱱᱠᱷᱟᱱ ᱟᱛᱳ ᱚᱲᱟᱜ ᱨᱮᱱᱟᱜ ᱢᱟᱹᱱ ᱵᱟᱹᱲᱤᱡᱚᱜᱼᱟ᱾ ᱚᱱᱟ ᱫᱚ ᱵᱟᱝ ᱵᱚᱱ ᱦᱩᱭ ᱦᱚᱪᱚᱣᱟᱜᱼᱟ ᱵᱚ᱾ ᱟᱨ ᱢᱤᱫ ᱫᱷᱟᱣ ᱜᱟᱱ ᱢᱮᱱ ᱞᱮᱜᱟᱭ ᱢᱮᱥᱮ, ᱠᱩᱲᱤ ᱜᱤᱫᱽᱨᱟᱹ ᱜᱚᱝ ᱨᱮ ᱵᱟᱭ ᱨᱮᱵᱮᱱ ᱠᱷᱟᱱ ᱵᱩᱜᱤᱭᱟᱜ ᱫᱚ ᱵᱟᱝ ᱦᱩᱭᱩᱜᱼᱟ᱾ ᱩᱱᱤ ᱧᱮᱞᱛᱮ ᱮᱴᱟᱜ ᱚᱲᱟᱜ ᱨᱮᱱ ᱠᱩᱲᱤ ᱜᱤᱫᱽᱨᱟᱹ ᱠᱚᱠᱚ ᱧᱮᱞ ᱥᱮᱬᱟᱭᱟ᱾ ᱩᱱᱤ ᱛᱚ ᱵᱤᱨᱟᱹᱢ ᱚᱠᱟ ᱥᱮᱫ ᱪᱚᱭ ᱪᱟᱞᱟᱜ ᱠᱟᱱᱟ᱾ ᱦᱟᱯᱮ, ᱦᱟᱯᱮᱧ ᱦᱚᱦᱚᱣᱟᱭ ᱜᱮ᱾ ᱥᱤᱨᱟᱹᱢ ᱵᱟᱹᱵᱩ, ᱨᱟᱱ ᱫᱚ ᱠᱟᱹᱴᱤᱡ ᱠᱚᱴᱮᱡ ᱟᱭ ᱢᱮ᱾ ᱵᱤᱨᱟᱹᱢ ᱵᱟᱹᱵᱩ, ᱵᱤᱨᱟᱹᱢ ᱵᱟᱹᱵᱩ, ᱦᱮᱡ ᱞᱮᱱ ᱢᱮᱥᱮ᱾ ᱢᱟᱨᱟᱝᱵᱟ, ᱡᱟᱦᱟᱱᱟᱜ ᱮᱢ ᱢᱤᱛᱟᱹᱧ ᱞᱟᱹᱜᱤᱫ? ᱦᱳᱭ ᱵᱟᱹᱵᱩ, ᱟᱫᱚ ᱪᱮᱫ ᱵᱤᱱ ᱜᱚᱴᱟ ᱠᱮᱫᱟ? ᱜᱚᱴᱟ ᱟᱠᱟᱫᱟᱹᱧ, ᱠᱩᱲᱤ ᱜᱤᱫᱽᱨᱟᱹ ᱫᱚᱭ ᱯᱟᱲᱦᱟᱣ ᱦᱚᱪᱚᱣᱟᱱ᱾ ᱦᱩᱲᱟᱹᱜ ᱮᱫᱟᱢ ᱫᱟᱫᱟ, ᱟᱹᱰᱤ ᱢᱟᱨᱟᱝ ᱮᱢ ᱦᱩᱲᱟᱹᱜ ᱮᱫᱟ᱾ ᱦᱟᱯᱮᱱ ᱦᱤᱞᱳᱜ ᱠᱩᱲᱤ ᱜᱤᱫᱽᱨᱟᱹ ᱠᱷᱟᱹᱛᱤᱨ ᱠᱟᱛᱷᱟ ᱟᱸᱡᱚᱢ ᱦᱩᱭᱩᱜ ᱛᱟᱢᱟ, ᱟᱛᱳ ᱦᱚᱸ ᱵᱟᱹᱲᱤᱡᱚᱜᱼᱟ᱾ ᱥᱤᱨᱟᱹᱢ ᱵᱚᱠᱚᱧ, ᱮᱱᱛᱮ ᱨᱮᱦᱚᱸ ᱠᱩᱲᱤ ᱜᱤᱫᱽᱨᱟᱹᱣᱟᱜ ᱟᱭᱟᱜ ᱥᱤᱠᱷᱱᱟᱹᱛ ᱟᱹᱭᱫᱟᱹᱨ ᱠᱷᱚᱱ ᱫᱚ ᱵᱟᱹᱧ ᱛᱷᱟᱠ ᱫᱟᱢᱟᱭᱮᱭᱟ᱾ ᱟᱨ ᱟᱛᱳ ᱵᱟᱹᱲᱤᱡ? ᱚᱞᱚᱜ ᱥᱮᱬᱟ ᱠᱷᱟᱹᱛᱤᱨ ᱟᱛᱳ ᱫᱚ ᱵᱟᱝ ᱵᱟᱹᱲᱤᱡᱚᱜᱼᱟ᱾ ᱟᱛᱳ ᱵᱟᱹᱲᱤᱡᱚᱜᱼᱟ ᱟᱢ ᱞᱮᱠᱟᱱ ᱦᱚᱲ ᱦᱚᱛᱮᱡ ᱛᱮᱜᱮ᱾ ᱤᱧ ᱫᱚᱧ ᱛᱟᱲᱟᱢ ᱞᱮᱜᱮ᱾ ᱵᱤᱨᱟᱢ ᱵᱟᱹᱵᱩ, ᱦᱟᱯᱮ, ᱦᱟᱯᱮ᱾ ᱪᱟᱞᱟᱣᱮᱱ ᱜᱮᱭᱟᱭ᱾ ᱪᱟᱞᱟᱣ ᱦᱚᱪᱚᱣᱟᱱᱮ᱾ ᱩᱱᱤᱭᱟᱜ ᱨᱟᱱ ᱫᱚ ᱤᱧᱤᱧ ᱠᱚᱴᱮᱡᱟ᱾ ᱱᱚᱜᱼᱚᱭ ᱧᱮᱞ ᱧᱮᱞ ᱛᱮ 5 ᱥᱮᱨᱢᱟ ᱯᱟᱨᱚᱢ ᱪᱟᱞᱟᱣ ᱮᱱᱟ᱾ ᱠᱩᱲᱤ ᱜᱤᱫᱽᱨᱟᱹ ᱩᱢᱮᱨ ᱫᱚ ᱥᱮ ᱛᱷᱤᱨ ᱨᱮᱜᱮ ᱛᱟᱦᱮᱱᱟ? ᱛᱤᱱᱟᱹᱜ ᱦᱚᱲ ᱠᱚ ᱨᱚᱨᱚᱲ ᱠᱟᱱᱟ᱾ ᱟᱛᱮᱱ ᱞᱩᱛᱩᱨ ᱦᱚᱸ ᱵᱟᱹᱱᱩᱜ ᱟᱨ ᱧᱮᱧᱮᱞ ᱢᱮᱫ ᱦᱚᱸ ᱵᱟᱹᱱᱩᱜ᱾ ᱤᱧᱟᱹᱜ ᱠᱟᱛᱷᱟ ᱫᱚ ᱪᱤᱞᱤ ᱜᱮ ᱵᱟᱠᱚ ᱟᱸᱡᱚᱢ ᱞᱮᱫᱟ᱾ ᱱᱚᱣᱟ ᱚᱲᱟᱜ ᱥᱚᱝᱥᱟᱨ ᱨᱮ ᱛᱟᱦᱮᱸ ᱠᱟᱛᱮ ᱜᱮ ᱪᱮᱫ ᱟᱨ ᱵᱟᱝ ᱠᱟᱛᱮ ᱜᱮ ᱪᱮᱫ? ᱢᱟ, ᱟᱯᱟᱦᱚᱱ ᱚᱠᱟ ᱵᱤᱱ ᱢᱚᱱᱮ ᱠᱟᱣᱱᱟ ᱚᱱᱠᱟ ᱜᱮ ᱠᱟᱹᱢᱤ ᱵᱤᱱ᱾ ᱮ ᱦᱤᱞᱤ, ᱥᱮᱛᱟᱜ ᱯᱟᱭᱟᱨ ᱨᱮ ᱪᱤᱞᱤ ᱵᱚᱸᱜᱟ ᱠᱚᱫᱚᱢ ᱵᱟᱠᱷᱮᱲᱮᱫ ᱠᱚᱣᱟ? ᱟᱨ ᱟᱞᱚᱢ ᱞᱟᱹᱭᱟ ᱥᱩᱠᱫᱟᱹ, ᱟᱢ ᱢᱟᱢ ᱚᱡᱷᱟ ᱠᱟᱱ᱾ ᱟᱛᱳ ᱚᱲᱟᱜ ᱨᱮᱱᱟᱜ ᱵᱚᱜᱮ ᱵᱟᱹᱲᱤᱡ, ᱨᱩᱣᱟᱹ ᱦᱟᱹᱥᱩ ᱡᱷᱚᱛᱚᱢ ᱯᱷᱟᱹᱨᱭᱟᱹ ᱠᱟᱜ ᱠᱟᱱᱟ᱾ ᱢᱟᱥᱮᱭᱟ, ᱱᱚᱣᱟ ᱚᱲᱟᱜ ᱨᱮᱫᱚ ᱪᱤᱞᱤ ᱥᱤᱢᱟᱹ ᱵᱚᱸᱜᱟ ᱫᱚᱭ ᱪᱟᱯᱟᱲ ᱟᱠᱟᱱᱟ? ᱟᱢ ᱫᱟᱫᱟᱣᱟᱜ ᱢᱟ ᱵᱚᱦᱚᱜ ᱵᱟᱹᱲᱤᱡ ᱟᱠᱟᱱ ᱛᱟᱭ ᱫᱚ᱾ ᱤᱧᱟᱹᱜ ᱠᱟᱛᱷᱟ ᱢᱟ ᱪᱮᱫ ᱜᱮ ᱵᱟᱭ ᱞᱩᱛᱩᱨᱟᱜ ᱠᱟᱱ ᱫᱚ᱾ ᱥᱟᱹᱨᱤ ᱥᱮ ᱪᱮᱛᱟ ᱦᱤᱞᱤ? ᱛᱤᱥ ᱠᱷᱚᱱ ᱫᱚᱭ ᱚᱱᱠᱟ ᱟᱠᱟᱱᱟ? ᱛᱚᱵᱮ ᱠᱷᱟᱱ ᱢᱟ ᱛᱚ ᱠᱷᱟᱹᱲᱤ ᱜᱷᱚᱱᱴᱟ ᱪᱟᱞᱟᱣ ᱦᱩᱭᱩᱜ ᱛᱤᱧᱟ᱾ ᱡᱷᱟᱲ ᱯᱷᱩᱸᱠ ᱨᱮᱱᱟᱜ ᱵᱮᱵᱚᱥᱛᱟ ᱦᱩᱭᱩᱜ ᱛᱤᱧᱟ᱾ ᱱᱚᱜᱼᱚᱭ ᱧᱮᱞ ᱢᱮᱥᱮ, ᱠᱩᱲᱤ ᱜᱤᱫᱽᱨᱟᱹ ᱯᱮᱲᱟ ᱠᱚ ᱞᱟᱜᱟᱣ ᱞᱮᱱᱟ᱾ ᱦᱟᱨᱟ ᱠᱩᱲᱤ ᱜᱤᱫᱟᱹᱨ ᱜᱚᱝ ᱠᱟᱭ ᱵᱟᱝ ᱠᱟᱛᱮ ᱯᱟᱲᱦᱟᱣ ᱮᱭᱟᱭ, ᱰᱟᱠᱛᱟᱨ ᱮᱭᱟᱭ᱾ ᱤᱧ ᱫᱚ ᱚᱱᱟ ᱠᱟᱛᱷᱟ ᱟᱸᱡᱚᱢ ᱠᱟᱛᱮ ᱜᱤᱧ ᱵᱷᱟᱜᱟᱣ ᱪᱟᱵᱟᱭᱮᱱᱟ᱾ ᱮ ᱦᱤᱞᱤ, ᱥᱟᱹᱨᱤ ᱜᱮ, ᱤᱧ ᱫᱟᱫᱟᱣᱟᱜ ᱵᱚᱦᱚᱜ ᱫᱚ ᱵᱟᱹᱲᱤᱡ ᱟᱠᱟᱱ ᱛᱟᱭ ᱜᱮᱭᱟ᱾ ᱱᱚᱣᱟ ᱫᱚ ᱵᱷᱟᱹᱜᱤ ᱱᱤᱥᱟᱹᱱ ᱫᱚ ᱵᱟᱝ ᱠᱟᱱᱟ᱾ ᱠᱩᱲᱤ ᱜᱤᱫᱽᱨᱟᱹ ᱰᱟᱠᱛᱟᱨ ᱠᱟᱛᱮ ᱫᱚ ᱪᱤᱠᱟᱹᱭ ᱛᱟᱢᱟ? ᱨᱳᱜᱽ ᱵᱤᱜᱷᱤᱱ, ᱡᱟᱱ ᱯᱟᱪᱟᱱ, ᱡᱷᱟᱲ ᱯᱷᱩᱸᱠ, ᱱᱤᱢᱪᱷᱟᱹᱣ ᱠᱟᱹᱢᱤ ᱫᱚ ᱟᱞᱮᱭᱟᱜ ᱠᱟᱹᱢᱤ ᱠᱟᱱᱟ᱾ ᱵᱟᱝ, ᱵᱟᱝ, ᱤᱧ ᱫᱟᱫᱟ ᱫᱚ ᱥᱟᱹᱨᱤᱜᱮ ᱥᱤᱢᱟᱹ ᱵᱚᱸᱜᱟ ᱜᱮ ᱪᱟᱯᱟᱲ ᱟᱠᱟᱣᱫᱮᱭᱟ᱾ ᱢᱟᱥᱮᱭᱟ, ᱚᱲᱟᱜ ᱠᱚ ᱟᱴᱟ ᱟᱹᱴᱤ ᱵᱟᱲᱟ ᱠᱟᱛᱟᱞᱮᱢ ᱥᱮ, ᱟᱢ ᱫᱟᱫᱟ ᱫᱤᱥᱟᱹ ᱵᱟᱥᱟ ᱨᱩᱣᱟᱹᱲ ᱛᱟᱭ ᱠᱷᱟᱱ᱾ ᱚᱱᱟ ᱫᱚ ᱟᱞᱚᱢ ᱵᱷᱟᱵᱽᱱᱟᱜ ᱦᱤᱞᱤ, ᱢᱤᱫ ᱚᱝᱛᱮ ᱥᱤᱢᱟᱹ ᱵᱚᱸᱜᱟ ᱫᱚᱧ ᱞᱟᱜᱟ ᱰᱤᱜᱽᱞᱟᱹᱣ ᱜᱚᱫ ᱠᱟᱭᱟ᱾ ᱟᱨ ᱢᱟᱹᱭ ᱵᱤᱴᱤ ᱫᱚ ᱵᱟᱹᱧ ᱧᱮᱞᱮ ᱠᱟᱱ ᱫᱚ, ᱩᱱᱤ ᱫᱚᱭ ᱚᱠᱟ ᱟᱠᱟᱱᱟ? ᱩᱱᱤ ᱢᱟ ᱠᱳᱞᱠᱟᱛᱟ ᱨᱮ, ᱚᱠᱟ ᱦᱟᱥᱯᱟᱛᱟᱞ ᱨᱮ ᱪᱚ ᱰᱟᱠᱛᱟᱨᱤ ᱯᱟᱲᱦᱟᱣ ᱨᱮ ᱵᱷᱚᱨᱛᱤ ᱟᱠᱟᱫᱮ ᱫᱚ᱾ ᱚᱲᱟᱜ ᱨᱮᱫᱚ ᱢᱮᱱᱟᱭ ᱛᱮ? ᱛᱟᱦᱞᱮ ᱠᱷᱟᱱ ᱪᱟᱵᱟᱭᱮᱱᱟ᱾ ᱪᱮᱫ ᱪᱟᱵᱟᱭᱮᱱᱟ ᱵᱟᱹᱵᱩ? ᱵᱚᱛᱚᱨ ᱜᱮᱢ ᱠᱟᱛᱷᱟᱭᱮᱫ ᱫᱚ᱾ ᱤᱧᱟᱜ, ᱵᱟᱝ, ᱵᱟᱝ, ᱩᱱᱤ ᱠᱩᱲᱤ ᱜᱤᱫᱽᱨᱟᱹ ᱦᱟᱯᱮᱱ ᱫᱤᱱ ᱨᱮᱱᱟᱜ ᱡᱤᱭᱚᱱ ᱡᱤᱣᱤ ᱜᱮ ᱵᱚᱨᱵᱟᱫ ᱪᱟᱵᱟᱭᱮᱱ ᱛᱟᱭᱟ᱾ ᱢᱟᱥᱮ ᱵᱟᱹᱵᱩ, ᱵᱩᱡᱷᱟᱹᱣ ᱢᱮ, ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱡᱷᱚᱛᱚ ᱨᱮᱜᱤᱧ ᱵᱷᱟᱜᱟᱣ ᱪᱟᱵᱟᱭᱮᱱᱟ᱾ ᱮᱭᱟ ᱥᱩᱠᱫᱟᱹ, ᱤᱧ ᱫᱚ ᱠᱟᱹᱢᱤ ᱠᱚᱧ ᱧᱮᱞ ᱞᱮᱜᱮ᱾ ᱦᱳᱭ ᱦᱤᱞᱤ᱾ ᱛᱷᱟᱹᱭ ᱛᱷᱤᱛᱤ ᱢᱟᱛᱚ ᱵᱷᱟᱹᱜᱤ ᱵᱟᱝ ᱟᱹᱭᱠᱟᱹᱜ ᱠᱟᱱᱟ᱾ ᱦᱟᱯᱮᱱ ᱛᱟᱭᱚᱢ ᱫᱟᱨᱟᱢ ᱫᱤᱱ ᱨᱮ ᱤᱧᱟᱜ ᱢᱟᱹᱱ ᱢᱩᱨᱟᱹᱫ ᱦᱚᱸ ᱵᱟᱝ ᱛᱟᱦᱮᱱᱟ᱾ ᱦᱟᱯᱮ, ᱦᱟᱯᱮ, ᱟᱹᱛᱩ ᱚᱲᱟᱜ ᱦᱚᱲ ᱴᱷᱮᱱ ᱠᱟᱛᱷᱟᱧ ᱵᱟᱡᱟᱣ ᱞᱮᱜᱮ᱾ ᱮ ᱵᱩᱫᱽᱲᱟᱹᱝ, ᱵᱩᱫᱽᱲᱟᱹᱝ, ᱚᱠᱟᱛᱮᱢ ᱪᱟᱞᱟᱜ ᱠᱟᱱᱟ? ᱫᱮᱞᱟ, ᱫᱮᱞᱟ, ᱟᱸᱡᱚᱢ ᱞᱮᱢ ᱥᱮ᱾ ᱠᱟᱹᱢᱤ ᱛᱤᱧ ᱪᱟᱞᱟᱜ ᱠᱟᱱᱟ, ᱥᱩᱠᱫᱟᱹ ᱫᱟᱫᱟ᱾ ᱢᱟᱥᱮ ᱞᱟᱹᱭ ᱢᱮ ᱥᱩᱠᱫᱟᱹ ᱫᱟᱫᱟ, ᱪᱮᱫ ᱠᱟᱛᱷᱟᱢ ᱞᱟᱹᱭ ᱞᱟᱹᱜᱤᱫ? ᱭᱟ, ᱟᱸᱡᱚᱢ ᱟᱠᱟᱫᱟᱢ ᱥᱮ ᱵᱟᱝ? ᱵᱤᱨᱟᱹᱢ ᱢᱟ ᱟᱭᱤᱡ ᱠᱩᱲᱤ ᱜᱤᱫᱽᱨᱟᱹ ᱠᱳᱞᱠᱟᱛᱟ ᱛᱮ ᱰᱟᱠᱛᱟᱨᱤ ᱯᱟᱲᱦᱟᱜ ᱮ ᱵᱷᱮᱡᱟ ᱟᱠᱟᱫᱮ ᱫᱚ᱾ ᱰᱟᱠᱛᱟᱨᱤ ᱯᱟᱲᱦᱟᱜ᱾ ᱦᱮᱸ? ᱠᱩᱲᱤ ᱜᱤᱫᱽᱨᱟᱹ ᱰᱟᱠᱛᱟᱨᱤ ᱯᱟᱲᱦᱟᱣ? ᱮᱭᱟ ᱥᱩᱠᱫᱟᱹ ᱫᱟᱫᱟ, ᱠᱩᱲᱤ ᱜᱤᱫᱽᱨᱟᱹ ᱰᱟᱠᱛᱟᱨ ᱫᱚ ᱟᱛᱳ ᱚᱲᱟᱜ ᱨᱮ ᱪᱮᱫ ᱮ ᱪᱤᱠᱟᱹ ᱟᱢᱟ? ᱰᱟᱹᱱ ᱵᱷᱩᱛ ᱵᱚᱸᱜᱟ ᱵᱩᱨᱩ ᱵᱮᱯᱟᱨ ᱛᱮ ᱪᱮᱫ ᱮ ᱵᱩᱡᱷᱟᱹᱣᱟ? ᱚᱱᱟ ᱜᱮᱛᱚ ᱠᱟᱛᱷᱟ ᱢᱟ᱾ ᱢᱟ ᱟᱫᱚ ᱟᱢ ᱜᱮ ᱵᱩᱡᱷᱟᱹᱣ ᱢᱮ, ᱵᱤᱨᱟᱹᱢ ᱫᱚ ᱟᱛᱳ ᱚᱲᱟᱜ ᱨᱮ ᱪᱮᱫ ᱞᱮᱠᱟᱱ ᱟᱹᱛᱷᱟᱹᱲᱤ ᱵᱚᱡᱷᱟᱭ ᱞᱟᱫᱮᱭᱟᱵᱚᱱ ᱠᱟᱱᱟ᱾ ᱱᱩᱭ ᱛᱚ ᱫᱟᱹᱲᱢᱟᱹ ᱢᱟᱨᱟᱝᱵᱟ ᱦᱮᱡ ᱮᱱᱟ᱾ ᱟᱪᱪᱷᱟ ᱢᱟᱨᱟᱝᱵᱟ, ᱟᱢ ᱜᱮ ᱞᱟᱹᱭ ᱢᱮ, ᱵᱤᱨᱟᱹᱢ ᱫᱟ ᱠᱤ ᱴᱷᱤᱠ ᱮ ᱠᱟᱹᱢᱤᱭᱮᱜᱼᱟ? ᱚᱱᱟ ᱠᱟᱛᱷᱟ ᱱᱤᱭᱮ ᱵᱤᱨᱟᱹᱢ ᱫᱚ ᱛᱤᱱᱟᱹᱜ ᱠᱟᱛᱮᱧ ᱵᱩᱡᱷᱟᱹᱣ ᱵᱟᱲᱟ ᱠᱮᱫᱮᱭᱟ᱾ ᱠᱩᱲᱤ ᱜᱤᱫᱽᱨᱟᱹ ᱨᱮ ᱯᱮᱲᱟ ᱠᱚ ᱞᱟᱜᱟᱣ ᱟᱠᱟᱱᱟ, ᱮᱢ ᱠᱟᱭ ᱵᱤᱱ᱾ ᱮᱠᱟᱞ ᱠᱟᱛᱷᱟ ᱜᱮ ᱵᱟᱭ ᱞᱩᱛᱩᱨ ᱟᱫᱟ᱾ ᱠᱟᱛᱷᱟ ᱫᱚ ᱵᱷᱟᱹᱜᱤ ᱵᱟᱝ ᱟᱹᱭᱠᱟᱹᱜ ᱠᱟᱱᱟ ᱫᱟᱹᱲᱢᱟᱹ ᱢᱟᱨᱟᱝᱵᱟ᱾ ᱱᱟᱯᱟᱭ ᱟᱹᱛᱩ ᱚᱲᱟᱜ ᱨᱮ ᱪᱤᱞᱤ ᱠᱚᱪᱚ ᱪᱮᱫ ᱱᱟᱥᱚᱱ ᱵᱤᱨᱫᱟᱹ ᱟᱹᱜᱩ ᱠᱟᱛᱮ ᱠᱚ ᱦᱤᱡᱩᱜᱼᱟ, ᱟᱹᱛᱩ ᱚᱲᱟᱜ ᱜᱮ ᱱᱤᱛᱤ ᱪᱷᱤᱛᱤ ᱪᱟᱵᱟᱜᱼᱟ᱾ ᱚᱱᱟ ᱜᱮᱛᱚ ᱠᱟᱛᱷᱟ ᱢᱟ ᱥᱩᱠᱫᱟᱹ ᱵᱟᱹᱵᱩ, ᱱᱚᱜᱼᱚᱭ ᱧᱮᱞ ᱢᱮᱥᱮ, ᱟᱹᱛᱩ ᱚᱲᱟᱜ ᱨᱮ ᱩᱱᱟᱹᱜ ᱠᱩᱲᱤ ᱜᱤᱫᱽᱨᱟᱹ ᱠᱚᱲᱟ ᱜᱤᱫᱽᱨᱟᱹ ᱚᱲᱟᱜ ᱤᱧ ᱡᱚᱲᱟᱣ ᱟᱠᱟᱫ ᱠᱚᱣᱟ, ᱵᱤᱨᱟᱹᱢ ᱜᱮ ᱠᱟᱛᱷᱟ ᱫᱚ ᱵᱟᱭ ᱫᱚᱦᱚᱞᱟ᱾ ᱦᱟᱯᱮᱭ ᱵᱩᱡᱟ ᱛᱤᱱᱟᱹᱜ ᱦᱳᱲᱳ ᱨᱮ ᱛᱤᱱᱟᱹᱜ ᱪᱟᱣᱞᱮ᱾ ᱤᱧ ᱦᱚᱸᱛᱚ ᱫᱟᱹᱲᱢᱟᱹ ᱢᱟᱨᱟᱝᱵᱟ, ᱛᱤᱱᱟᱹᱜ ᱫᱮᱵᱟ ᱥᱮᱵᱟ ᱠᱟᱛᱮ ᱟᱹᱛᱩ ᱚᱲᱟᱜ ᱨᱮᱱ ᱰᱟᱹᱱ, ᱵᱷᱩᱛ, ᱪᱩᱲᱤᱱ, ᱥᱤᱢᱟᱹ ᱵᱚᱸᱜᱟᱧ ᱱᱮᱢᱚᱥ ᱫᱚᱦᱚ ᱟᱠᱟᱫ ᱠᱚᱣᱟ᱾ ᱛᱮᱦᱮᱧ ᱫᱷᱟᱹᱵᱤᱡ ᱡᱟᱦᱟᱱ ᱵᱟᱹᱲᱤᱡ ᱫᱚ ᱵᱟᱝ ᱦᱩᱭ ᱟᱠᱟᱱᱟ᱾ ᱥᱩᱠᱫᱟᱹ, ᱥᱩᱠᱫᱟᱹ, ᱥᱩᱠᱫᱟᱹ᱾ ᱪᱮᱞᱮ ᱵᱚ? ᱥᱤᱨᱟᱹᱢ ᱢᱟᱨᱟᱝᱵᱟ? ᱟᱹᱰᱤ ᱟᱠᱟᱵ ᱥᱟᱠᱟᱵ ᱫᱚ᱾ ᱚᱠᱟ ᱥᱮᱫ ᱠᱷᱚᱱᱮᱢ ᱫᱟᱹᱲ ᱦᱤᱡᱩᱜ ᱠᱟᱱᱟ? ᱥᱩᱠᱫᱟᱹ ᱵᱟᱹᱵᱩ, ᱥᱩᱠᱫᱟᱹ ᱵᱟᱹᱵᱩ, ᱟᱹᱰᱤ ᱵᱟᱝ ᱴᱷᱤᱠ ᱦᱩᱭ ᱠᱟᱱᱟ᱾ ᱦᱚᱞᱟ ᱢᱟᱦᱫᱮᱨ ᱢᱟᱨᱟᱝ ᱵᱟᱹᱵᱩ ᱠᱟᱹᱡ ᱵᱷᱟᱹᱜᱤ ᱛᱟᱦᱮᱸ ᱞᱮᱱᱟ᱾ ᱟᱢᱟᱜ ᱨᱟᱱ ᱡᱚᱢ ᱦᱚᱪᱚ ᱠᱟᱛᱮ ᱩᱞᱟᱹ ᱫᱟᱜ ᱥᱮᱱ ᱫᱚ ᱵᱟᱹᱲᱛᱤ ᱟᱠᱟᱱ ᱛᱟᱭᱟ᱾ ᱞᱟᱛᱣᱟᱜ ᱪᱟᱵᱟ ᱤᱫᱤᱭᱮᱱᱟᱭ᱾ ᱪᱚᱞᱚ ᱞᱚᱜᱚᱱ, ᱤᱧᱟᱹᱜ ᱚᱲᱟᱜ ᱛᱮ ᱪᱟᱞᱟᱜ ᱢᱮ᱾ ᱤᱥ, ᱪᱤᱠᱟᱹ ᱜᱚᱫ ᱮᱱᱟᱭ ᱵᱚ? ᱨᱟᱱ ᱢᱟᱛᱚ ᱵᱤᱰᱟᱹᱣ ᱠᱚᱥᱟ ᱨᱟᱱ ᱜᱤᱧ ᱮᱢᱟᱫᱮ ᱛᱟᱦᱮᱸᱫ᱾ ᱱᱚᱝᱠᱟ ᱦᱩᱭ ᱨᱮᱱᱟᱜ ᱢᱟᱛᱚ ᱠᱟᱛᱷᱟ ᱜᱮ ᱵᱟᱝ᱾ ᱛᱚᱵᱮ ᱞᱟᱦᱟ ᱨᱮᱜᱮᱧ ᱢᱮᱛᱟᱜ ᱯᱮ ᱛᱟᱦᱮᱸᱫ, ᱠᱟᱹᱡ ᱡᱷᱟᱲ ᱯᱷᱩᱸᱠ ᱦᱩᱥᱤᱫ ᱦᱩᱭᱩᱜᱼᱟ᱾ ᱠᱟᱛᱷᱟ ᱜᱮ ᱵᱟᱝ ᱯᱮ ᱦᱟᱛᱟᱣᱟᱜ ᱛᱤᱧᱟ᱾ ᱪᱚᱞᱚ ᱥᱮ, ᱪᱚᱞᱚ ᱞᱟᱝ ᱪᱟᱞᱟᱣ ᱞᱮᱱ ᱜᱮ᱾ ᱵᱩᱫᱲᱟᱹᱝ ᱟᱨ ᱫᱟᱹᱲᱢᱟᱹ ᱢᱟᱨᱟᱝᱵᱟ, ᱢᱟ, ᱟᱹᱵᱤᱱ ᱫᱚ ᱛᱟᱦᱮᱸ ᱦᱟᱛᱟᱲᱚᱜ ᱵᱤᱱ᱾ ᱦᱳᱭ, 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 ᱢᱟ ᱪᱟᱞᱟᱣ ᱦᱚᱫᱚᱜ ᱵᱤᱱ᱾ ᱮ ᱵᱚ, ᱦᱚᱞᱟ ᱢᱟᱦᱫᱮᱨ ᱠᱷᱚᱱ ᱤᱧᱤᱡ ᱦᱩᱰᱤᱧ ᱵᱟᱹᱵᱩ ᱦᱚᱸ ᱫᱟᱜ ᱥᱮᱱ ᱨᱩᱣᱟᱹ ᱡᱚᱴᱟᱣ ᱟᱠᱟᱫᱮᱭᱟ᱾ ᱟᱞᱮ ᱚᱲᱟᱜ ᱨᱮᱦᱚᱸ ᱚᱱᱠᱟ ᱜᱮ ᱦᱩᱭ ᱟᱠᱟᱱᱟ ᱵᱚ᱾ ᱛᱷᱤᱨ ᱠᱚᱜ ᱛᱟᱦᱮᱱ ᱫᱚ ᱵᱟᱝ ᱵᱷᱟᱜᱮᱭᱟ᱾ ᱪᱚᱞᱚ ᱞᱟᱝ ᱚᱲᱟᱜ ᱥᱮᱫ ᱜᱮ᱾ ᱮᱭᱳ, ᱮ ᱵᱟ, ᱚᱠᱟᱭ ᱱᱟᱵᱤᱱ? ᱫᱮᱞᱟ ᱥᱮ, ᱱᱟᱭ ᱟᱸᱡᱚᱢ ᱵᱤᱱ, ᱟᱹᱰᱤ ᱨᱟᱹᱥᱠᱟᱹ ᱨᱮᱱᱟᱜ ᱠᱷᱚᱵᱚᱨ᱾ ᱳ ᱦᱚᱯᱚᱱ ᱢᱟᱹᱭ, ᱥᱮᱴᱮᱨᱮᱱᱟᱢ? ᱫᱮᱞᱟ, ᱫᱮᱞᱟ᱾ ᱟᱹᱰᱤ ᱢᱟᱨᱟᱝ ᱮᱢ ᱧᱮᱞᱚᱜ ᱠᱟᱱ ᱫᱚ ᱦᱚᱯᱚᱱ ᱢᱟᱹᱭ, ᱤᱧ ᱠᱷᱚᱱ ᱦᱚᱸ ᱯᱟᱨᱚᱢ᱾ ᱥᱤᱱᱟᱹᱢ ᱰᱟᱠᱛᱟᱨ ᱫᱤᱫᱤᱢᱩᱱᱤ ᱞᱮᱠᱟ᱾ ᱵᱟᱵᱟ ᱫᱚᱭ ᱚᱠᱟᱭᱮᱱᱟ ᱭᱩ? ᱱᱮᱜᱼᱮ ᱱᱤᱛᱚᱜ ᱜᱮ ᱟᱱᱟᱡ ᱵᱟᱲᱜᱮ ᱥᱮᱫ ᱮ ᱚᱰᱚᱠ ᱮᱱᱟ᱾ ᱭᱩ ᱜᱚ, ᱟᱹᱰᱤ ᱨᱟᱹᱥᱠᱟᱹ ᱨᱮᱱᱟᱜ ᱠᱟᱛᱷᱟ, ᱰᱟᱠᱛᱟᱨᱤ ᱪᱟᱹᱠᱨᱤᱧ ᱧᱟᱢ ᱟᱠᱟᱫᱟ᱾ ᱟᱵᱚᱱᱟᱜ ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱮ ᱜᱟᱯᱟ ᱠᱷᱚᱱᱤᱧ ᱡᱚᱭᱮᱱᱟ᱾ ᱚᱠᱚᱭᱟᱜ ᱨᱚᱲ ᱞᱮᱠᱟᱧ ᱟᱸᱡᱚᱢ ᱮᱫᱟ ᱜᱚ? ᱦᱚᱯᱚᱱ ᱢᱟᱹᱭ ᱦᱮᱡ ᱮᱱᱟ ᱥᱮ ᱪᱮᱛᱟ? ᱵᱟᱵᱟ, ᱵᱟᱵᱟ, ᱰᱟᱠᱛᱟᱨᱤ ᱪᱟᱹᱠᱨᱤᱧ ᱧᱟᱢ ᱟᱠᱟᱫᱟ ᱵᱟᱵᱟ᱾ ᱟᱵᱚᱱᱟᱜ ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱮ ᱮᱢᱟᱨᱡᱮᱱᱥᱤ ᱡᱚᱭᱮᱱ᱾ ᱜᱟᱯᱟ ᱜᱮ ᱥᱮᱴᱮᱨ ᱦᱩᱭᱩᱜ ᱛᱤᱧᱟ᱾ ᱵᱟᱦ, ᱵᱟᱦ, ᱟᱹᱰᱤ ᱱᱟᱯᱟᱭ ᱠᱷᱚᱵᱚᱨ ᱫᱚ ᱦᱚᱯᱚᱱ ᱢᱟᱹᱭ᱾ ᱟᱹᱞᱤᱧᱟᱜ ᱢᱟᱹᱱ ᱮᱢ ᱫᱚᱦᱚ ᱠᱮᱫ ᱛᱟᱹᱞᱤᱧᱟ᱾ ᱮᱠᱮᱱ ᱤᱱᱟᱹ ᱥᱩᱢᱩᱝ ᱫᱚ ᱵᱟᱝᱟ ᱵᱟᱵᱟ, ᱢᱮᱰᱤᱠᱮᱞ ᱠᱚᱞᱮᱡᱽ ᱨᱮ ᱵᱷᱟᱜᱮ ᱠᱟᱹᱢᱤ ᱟᱨ ᱵᱷᱟᱜᱮ ᱨᱮᱝᱠ ᱠᱷᱟᱹᱛᱤᱨ ᱥᱟᱨᱦᱟᱣ ᱢᱟᱹᱱ ᱥᱟᱠᱟᱢ ᱦᱚᱸᱠᱚ ᱪᱟᱞ ᱠᱟᱣᱫᱤᱧᱟ᱾ ᱟᱹᱰᱤ ᱱᱟᱯᱟᱭ᱾ ᱟᱸᱡᱚᱢ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱥᱮᱪᱮᱫ ᱟᱹᱭᱫᱟᱹᱨᱮᱢ ᱥᱟᱹᱨᱤ ᱦᱚᱪᱚ ᱠᱮᱫᱟ᱾ ᱮᱜᱳ, ᱮᱜᱳ, ᱚᱠᱟᱭᱮᱱᱟᱢ? ᱢᱟᱹᱭ ᱢᱟ ᱵᱩᱨᱩ ᱥᱚᱢᱟᱱ ᱢᱟᱹᱱᱮ ᱦᱟᱢᱮᱴ ᱟᱹᱜᱩ ᱠᱟᱣᱟᱫ ᱞᱟᱝ᱾ ᱦᱟᱯᱮ, ᱦᱟᱯᱮ, ᱤᱧ ᱫᱚ ᱦᱚᱯᱚᱱ ᱢᱟᱹᱭ ᱞᱟᱹᱜᱤᱫ ᱥᱤᱵᱤᱞ ᱥᱚᱲᱚᱢ ᱩᱛᱩ ᱫᱟᱠᱟᱧ ᱤᱥᱤᱱ ᱞᱮᱜᱮ᱾ ᱮᱭᱟ, ᱟᱫᱚ ᱛᱷᱤᱨ ᱠᱚᱜ ᱠᱷᱟᱱ ᱫᱚ ᱵᱟᱝ ᱜᱟᱱᱚᱜᱼᱟ᱾ ᱥᱩᱠᱫᱟᱹᱣ ᱚᱡᱷᱟᱣᱟᱜ ᱨᱟᱱ ᱫᱚ ᱟᱫᱚ ᱵᱟᱭ ᱠᱟᱹᱢᱤᱭᱟ᱾ ᱦᱳᱭ, ᱦᱳᱭ, ᱵᱩᱫᱷᱩᱨᱟᱢ ᱵᱟᱹᱵᱩ, ᱴᱷᱤᱠ ᱠᱟᱛᱷᱟ ᱜᱮᱢ ᱢᱮᱱ ᱟᱠᱟᱫᱟ᱾ ᱵᱟᱝᱟ, ᱵᱟᱝᱟ, ᱟᱫᱚ ᱥᱩᱠᱫᱟᱹᱣᱟᱜ ᱨᱟᱱ ᱠᱚᱭᱚᱜ ᱛᱷᱤᱨ ᱞᱮᱠᱷᱟᱱ ᱫᱚ ᱵᱟᱝ ᱜᱟᱱᱚᱜᱼᱟ᱾ ᱮᱴᱟᱜ ᱥᱮᱫ ᱦᱚᱨ ᱰᱟᱦᱟᱨ ᱧᱮᱞ ᱦᱩᱭᱩᱜᱼᱟ, ᱵᱟᱝᱠᱷᱟᱱ ᱨᱩᱜᱤ ᱫᱚ ᱡᱷᱚᱛᱚ ᱵᱚᱱ ᱜᱚᱡ ᱪᱟᱵᱟ ᱦᱚᱪᱚ ᱠᱚᱣᱟ᱾ ᱥᱤᱨᱟᱹᱢ ᱵᱟᱵᱟ, ᱟᱢᱤᱡ ᱜᱤᱫᱽᱨᱟᱹᱣᱟᱜ ᱦᱟᱞᱚᱛ ᱫᱚ ᱛᱮᱦᱮᱧ ᱚᱠᱟ ᱞᱮᱠᱟ? ᱟᱨ ᱟᱞᱚᱢ ᱞᱟᱹᱭᱟ, ᱦᱚᱞᱟ ᱢᱟᱦᱫᱮᱨ ᱠᱷᱚᱱ ᱩᱞᱟᱹ ᱟᱨ ᱫᱟᱜ ᱥᱮᱱ ᱛᱮᱭ ᱞᱟᱛᱚᱟᱜ ᱪᱟᱵᱟᱭᱮᱱᱟ᱾ ᱱᱤᱛᱚᱜ ᱛᱷᱤᱨ ᱛᱷᱟᱨ ᱵᱟᱝ ᱛᱟᱦᱮᱸ ᱠᱟᱛᱮ ᱪᱚᱞᱚ ᱵᱚᱱ ᱨᱩᱜᱤ ᱠᱚᱫᱚ ᱦᱟᱥᱯᱟᱛᱟᱞ ᱛᱮᱵᱚᱱ ᱤᱫᱤ ᱠᱚᱣᱟ᱾ ᱦᱟᱭ ᱪᱟᱸᱫᱚ, ᱪᱮᱫ ᱦᱩᱭᱩᱜᱼᱟ? ᱦᱮᱸ, ᱦᱮᱸ, ᱪᱚᱞᱚ ᱵᱚᱱ, ᱪᱚᱞᱚ ᱵᱚᱱ, ᱦᱟᱥᱯᱟᱛᱟᱞ ᱛᱮᱜᱮ ᱵᱚᱱ ᱤᱫᱤ ᱠᱚᱣᱟ᱾ ᱪᱚᱞᱚ ᱵᱚᱱ, ᱪᱚᱞᱚ ᱵᱚᱱ, ᱪᱚᱞᱚ ᱵᱚᱱ, ᱪᱚᱞᱚ, ᱦᱮᱸ, ᱪᱚᱞᱚ, ᱦᱟᱥᱯᱟᱛᱟᱞ ᱜᱮᱵᱚᱱ ᱤᱫᱤ ᱠᱚᱣᱟ᱾ ᱪᱚᱞᱚ ᱵᱚᱱ, ᱪᱚᱞᱚ ᱵᱚᱱ, ᱪᱚᱞᱚ ᱵᱚᱱ, ᱡᱚᱛᱚ, ᱢᱟ, ᱵᱟᱵᱩ, ᱪᱚᱞᱚ᱾ ᱩᱱᱤ ᱫᱚ ᱚᱠᱚᱭ? ᱱᱚᱛᱮ ᱜᱮᱭ ᱦᱤᱡᱩᱜ ᱠᱟᱱᱟ᱾ ᱵᱤᱨᱟᱹᱢ ᱦᱚᱯᱚᱱ ᱮᱨᱟ ᱞᱮᱠᱟᱭ ᱟᱴᱠᱟᱨᱚᱜ ᱠᱟᱱᱟ᱾ ᱦᱟᱯᱮ ᱵᱟᱵᱟ ᱠᱚ, ᱩᱱᱟᱹᱜ ᱫᱚ ᱟᱞᱚᱯᱮ ᱵᱷᱟᱵᱽᱱᱟᱜᱼᱟ᱾ ᱦᱚᱞᱟ ᱜᱮ ᱦᱚᱥᱯᱤᱴᱟᱞ ᱨᱮ ᱡᱚᱭᱮᱱ ᱥᱟᱶᱛᱮ ᱱᱚᱣᱟ ᱟᱛᱳ ᱨᱮᱱᱟᱜ ᱨᱤᱯᱳᱨᱴ ᱤᱧ ᱧᱟᱢ ᱠᱮᱫᱟ᱾ ᱵᱟᱲᱮᱰᱤ ᱨᱮᱱ ᱦᱚᱲ ᱫᱚ ᱰᱟᱭᱨᱤᱭᱟ ᱛᱮᱠᱚ ᱠᱟᱹᱦᱤᱞ ᱪᱟᱵᱟ ᱟᱠᱟᱱᱟ᱾ ᱚᱱᱟ ᱛᱩᱱᱠᱷᱤ ᱦᱟᱛᱟᱣ ᱞᱟᱹᱜᱤᱫ ᱛᱮᱜᱮ ᱤᱧ ᱫᱩᱧ ᱞᱟᱦᱟ ᱦᱟᱛᱟᱲ ᱟᱠᱟᱱᱟ᱾ ᱡᱮᱞᱟ ᱥᱯᱮᱥᱟᱞᱤᱴᱤ ᱦᱚᱥᱯᱤᱴᱟᱞ ᱨᱮ ᱨᱤᱯᱳᱨᱴ ᱤᱧ ᱵᱷᱮᱡᱟ ᱟᱠᱟᱫᱟ᱾ ᱢᱮᱰᱤᱠᱮᱞ ᱴᱤᱢ ᱛᱮᱭᱟᱨ ᱠᱟᱛᱮ ᱰᱟᱠᱛᱟᱨ ᱠᱚ ᱦᱤᱡᱩᱜ ᱠᱟᱱᱟ᱾ ᱦᱚᱯᱚᱱ ᱢᱟᱹᱭ, ᱵᱟᱰᱟᱭᱟᱞᱮ ᱟᱢ ᱰᱟᱠᱛᱟᱨ ᱟᱠᱟᱱᱟᱢ᱾ ᱟᱛᱳ ᱚᱲᱟᱜ ᱯᱷᱟᱹᱨᱭᱟᱹᱜᱼᱟ ᱛᱚ? ᱥᱟᱱᱟᱢ ᱞᱮ ᱵᱮᱥᱚᱜᱼᱟ ᱛᱚ? ᱦᱮᱸ, ᱦᱮᱸ, ᱪᱮᱫ ᱵᱚᱛᱚᱨ ᱜᱮ ᱵᱟᱹᱱᱩᱜᱼᱟ᱾ ᱤᱧ ᱠᱟᱛᱷᱟᱧ ᱮᱢᱟ ᱯᱮ ᱠᱟᱱᱟ, ᱱᱚᱣᱟ ᱟᱛᱳ ᱨᱮ ᱛᱮᱦᱮᱧ ᱠᱷᱚᱱ ᱢᱮᱰᱤᱠᱮᱞ ᱠᱮᱢᱯ ᱵᱟᱹᱭᱥᱟᱹᱜᱼᱟ᱾ ᱥᱟᱱᱟᱢ ᱨᱩᱜᱤ ᱠᱚ ᱯᱷᱟᱹᱨᱭᱟᱹᱜᱼᱟ᱾ ᱦᱟᱝᱠᱩ ᱢᱮᱰᱤᱠᱮᱞ ᱚᱯᱷᱤᱥᱟᱨ ᱥᱟᱶᱛᱮ ᱢᱮᱰᱤᱠᱮᱞ ᱴᱤᱢ ᱠᱚ ᱥᱮᱴᱮᱨ ᱮᱱᱟ᱾ ᱫᱮᱞᱟ ᱥᱮᱨ, ᱫᱮᱞᱟ᱾ ᱨᱩᱜᱤ ᱠᱚᱫᱚ ᱩᱠᱩᱨ, ᱚᱠᱟᱨᱮ? ᱳ, ᱚᱸᱰᱮ ᱯᱮ ᱫᱚᱦᱚ ᱟᱠᱟᱫ ᱠᱚᱣᱟ? ᱴᱷᱤᱠ ᱜᱮᱭᱟ, ᱴᱷᱤᱠ ᱜᱮᱭᱟ᱾ ᱢᱮᱰᱤᱠᱮᱞ ᱴᱤᱢ, ᱞᱚᱜᱚᱱ ᱴᱨᱤᱴᱢᱮᱱᱴ ᱮᱦᱚᱵ ᱛᱟᱵᱚᱱ ᱯᱮ᱾ ᱟᱸᱡᱚᱢ ᱯᱮ᱾ ᱦᱟᱯᱮ, ᱢᱮᱰᱤᱠᱮᱞ ᱚᱯᱷᱤᱥᱟᱨᱟᱜ ᱠᱟᱛᱷᱟ ᱵᱚᱱ ᱟᱸᱡᱚᱢ ᱞᱮᱜᱮ᱾ ᱞᱟᱹᱭᱫᱤᱧ, ᱟᱫᱚ ᱚᱠᱚᱭ ᱦᱚᱸ ᱟᱞᱚᱯᱮ ᱵᱚᱛᱚᱨᱚᱜᱼᱟ᱾ ᱢᱮᱰᱤᱠᱮᱞ ᱴᱤᱢ ᱠᱟᱹᱢᱤ ᱠᱚ ᱮᱦᱚᱵ ᱟᱠᱟᱫᱟ, ᱨᱩᱜᱤ ᱫᱚᱠᱚ ᱵᱳᱜᱮᱜᱼᱟ᱾ ᱟᱨ ᱢᱤᱫᱴᱟᱝ ᱠᱟᱛᱷᱟ, ᱱᱩᱭ ᱰᱟᱠᱛᱟᱨ ᱢᱮᱰᱟᱢ ᱴᱷᱤᱠ ᱚᱠᱛᱚ ᱨᱮ ᱨᱤᱯᱳᱨᱴ ᱮ ᱵᱷᱮᱡᱟ ᱞᱮᱫ ᱠᱷᱟᱹᱛᱤᱨ ᱢᱮᱰᱤᱠᱮᱞ ᱴᱤᱢ ᱫᱚ ᱞᱚᱜᱚᱱ ᱛᱮᱭᱟᱨ ᱠᱟᱛᱮᱫ ᱠᱚ ᱦᱮᱡ ᱟᱠᱟᱱᱟ᱾ ᱵᱟᱝᱠᱷᱟᱱ ᱪᱮᱫ ᱪᱚᱝ ᱪᱮᱫ ᱦᱩᱭ ᱠᱚᱜᱼᱟ, ᱚᱠᱚᱭᱮ ᱢᱮᱱ ᱠᱮᱭᱟ? ᱥᱟᱱᱟᱢ ᱞᱮ ᱵᱮᱥᱚᱜᱼᱟ ᱛᱚ? ᱮᱠᱟᱞ ᱯᱮ ᱯᱷᱟᱹᱨᱭᱟᱹᱜᱼᱟ, ᱵᱷᱟᱹᱵᱤᱛ ᱨᱮᱱᱟᱜ ᱫᱚ ᱪᱮᱫ ᱦᱚᱸ ᱵᱟᱹᱱᱩᱜ ᱟᱱ᱾ ᱱᱩᱭ ᱰᱟᱠᱛᱟᱨ ᱢᱮᱰᱟᱢ ᱫᱚ ᱟᱯᱮᱭᱟᱜ ᱱᱚᱣᱟ ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱤᱱᱤᱡ ᱰᱟᱠᱛᱟᱨ ᱠᱟᱱᱟᱭ᱾ ᱛᱮᱦᱮᱧ ᱠᱷᱚᱱ ᱫᱚ ᱨᱩᱣᱟᱹ ᱦᱟᱹᱥᱩ ᱨᱮ ᱱᱩᱭ ᱴᱷᱮᱱ ᱠᱷᱚᱱ ᱜᱮ ᱛᱤᱠᱤᱪᱷᱟ ᱫᱚᱯᱮ ᱧᱟᱢᱟ᱾ ᱱᱩᱭ ᱪᱮᱛᱟᱱ ᱵᱷᱚᱨᱥᱟ ᱫᱚᱦᱚᱭ ᱯᱮ, ᱮᱸᱰᱮᱠᱷᱟᱱ ᱥᱟᱱᱟᱢ ᱠᱚᱜᱮ ᱥᱩᱠ ᱥᱟᱶ ᱨᱮᱯᱮ ᱛᱟᱦᱮᱱᱟ᱾ ᱢᱮᱰᱤᱠᱮᱞ ᱴᱤᱢ ᱫᱚᱠᱚ ᱛᱟᱦᱮᱸ ᱦᱟᱛᱟᱲᱚᱜᱼᱟ᱾ ᱤᱧ ᱫᱚ ᱢᱟ ᱛᱚᱵᱮᱧ ᱪᱟᱞᱟᱜ ᱠᱟᱱᱟ᱾ ᱰᱟᱠᱛᱟᱨ ᱢᱮᱰᱟᱢ ᱢᱮᱱᱟᱭᱟ, ᱵᱷᱟᱹᱵᱤᱛ ᱨᱮᱱᱟᱜ ᱫᱚ ᱪᱮᱫ ᱦᱚᱸ ᱵᱟᱹᱱᱩᱜ ᱟᱱ᱾ ᱢᱟ, ᱡᱚᱦᱟᱨ᱾ ᱦᱚᱯᱚᱱ ᱢᱟᱹᱭ, ᱟᱢ ᱫᱚ ᱛᱮᱦᱮᱧ ᱪᱟᱸᱫᱚ ᱞᱮᱠᱟᱢ ᱛᱤᱸᱜᱩᱭᱮᱱᱟ ᱦᱚᱯᱚᱱ ᱢᱟᱹᱭ᱾ ᱟᱢ ᱵᱟᱵᱟᱣᱟᱜ ᱠᱩᱠᱢᱩ ᱜᱮ ᱥᱟᱹᱨᱤᱭᱮᱱᱟ᱾ ᱫᱮᱞᱟ, ᱛᱮᱦᱮᱧ ᱠᱷᱚᱱ ᱫᱚ ᱵᱤᱨᱟᱹᱢ ᱵᱟᱹᱵᱩᱣᱟᱜ ᱠᱟᱛᱷᱟ ᱵᱚᱱ ᱟᱸᱡᱚᱢᱟ᱾ ᱟᱯᱮ ᱴᱷᱮᱱ ᱤᱧᱟᱹᱜ ᱞᱟᱹᱭ ᱛᱮᱱᱟᱜ ᱫᱚ ᱱᱤᱭᱟᱹ ᱠᱟᱱᱟ, ᱟᱛᱳ ᱚᱲᱟᱜ ᱨᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱥᱚᱢᱟᱱ ᱢᱮᱫ ᱛᱮᱵᱚᱱ ᱧᱮᱞ ᱠᱚᱢᱟ᱾ ᱧᱟᱢ ᱢᱟᱠᱚ ᱥᱚᱢᱟᱱ ᱵᱮᱵᱷᱟᱨ ᱟᱨ ᱥᱚᱢᱟᱱ ᱥᱮᱪᱮᱫ ᱟᱹᱭᱫᱟᱹᱨ᱾ ᱮ ᱢᱟᱨᱟᱢᱵᱟ, ᱯᱮᱲᱟ ᱫᱚᱠᱚ ᱦᱮᱡ ᱦᱚᱪᱚᱣᱟᱱ, ᱟᱹᱜᱩ ᱠᱚᱵᱤᱱ᱾ ᱟᱫᱚ ᱟᱹᱵᱤᱱ ᱟᱯᱟ ᱦᱚᱲᱟᱜ ᱠᱟᱛᱷᱟ ᱫᱚ ᱵᱟᱹᱧ ᱵᱟᱛᱟᱣᱟ᱾ ᱦᱚᱯᱚᱱ ᱢᱟᱹᱭ ᱫᱚ ᱜᱚᱝᱠᱟᱭ ᱛᱮᱜᱮ ᱦᱩᱭᱩᱜᱼᱟ᱾ ᱨᱟᱦᱤ ᱢᱟᱹᱭ, ᱠᱟᱹᱦᱱᱤ ᱫᱚᱢ ᱟᱸᱡᱚᱢ ᱠᱮᱫᱟ ᱛᱚ? ᱟᱹᱰᱤ ᱢᱳᱴᱤᱵᱷᱮᱴᱮᱰ ᱜᱷᱚᱴᱚᱱ ᱠᱟᱱᱟ᱾ ᱢᱟᱨᱟᱝᱵᱟ ᱵᱟᱧᱪᱟᱣ ᱢᱮᱱᱟᱭᱟ ᱥᱮ ᱵᱟᱝ ᱵᱟᱹᱧ ᱵᱟᱲᱟᱭᱟ, ᱛᱚᱵᱮ ᱟᱭᱤᱡ ᱠᱩᱲᱤ ᱜᱤᱫᱽᱨᱟᱹ ᱫᱚ ᱱᱤᱛ ᱦᱚᱸ ᱚᱠᱟᱨᱮ ᱪᱚ ᱢᱟᱹᱱᱢᱤ ᱥᱮᱵᱟ ᱠᱟᱹᱢᱤ ᱨᱮ ᱡᱚᱯᱲᱟᱣ ᱢᱮᱱᱟᱭᱟ᱾ ᱵᱟᱵᱟ, ᱤᱧ ᱦᱚᱧ ᱰᱟᱠᱛᱟᱨᱚᱜᱼᱟ ᱟᱨ ᱟᱛᱳ ᱫᱤᱥᱚᱢ ᱨᱮ ᱪᱟᱞᱟᱣ ᱠᱟᱛᱮ ᱢᱟᱹᱱᱢᱤᱧ ᱥᱮᱵᱟ ᱠᱚᱣᱟ᱾ God bless you, my child. ᱪᱟᱸᱫᱚ ᱫᱟᱲᱮᱭ ᱮᱢᱟᱢ ᱢᱟ᱾ ᱛᱚᱵᱮ ᱵᱤᱨᱟᱹᱢ ᱢᱟᱨᱟᱝᱵᱟᱣᱟᱜ ᱢᱤᱫᱴᱟᱝ ᱠᱟᱛᱷᱟ ᱡᱟᱣᱜᱮ ᱫᱤᱥᱟᱹ ᱨᱮ ᱛᱟᱨᱠᱚ ᱟᱹᱧᱟ᱾ ᱚᱠᱟ ᱠᱟᱛᱷᱟ? ᱚᱱᱮᱭ ᱞᱟᱹᱭ ᱞᱮᱫ, ᱟᱛᱳ ᱚᱲᱟᱜ ᱨᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱥᱚᱢᱟᱱ ᱢᱮᱫ ᱛᱮᱵᱚᱱ ᱧᱮᱞ ᱠᱚᱢᱟ᱾ ᱧᱟᱢ ᱢᱟᱠᱚ ᱥᱚᱢᱟᱱ ᱵᱮᱵᱷᱟᱨ ᱟᱨ ᱥᱚᱢᱟᱱ ᱥᱮᱪᱮᱫ ᱟᱹᱭᱫᱟᱹᱨ᱾ ᱥᱮᱪᱮᱫ ᱟᱹᱭᱫᱟᱹᱨ, ᱱᱚᱣᱟ ᱜᱟᱭᱟᱱ ᱯᱮ ᱟᱸᱡᱚᱢ ᱠᱮᱫᱟ᱾ ᱚᱞ ᱟᱠᱟᱫᱟᱭ ᱥᱟᱹᱨᱤ ᱫᱷᱚᱨᱚᱢ ᱦᱟᱸᱥᱫᱟ᱾ ᱱᱚᱣᱟ ᱨᱮᱠᱚ ᱥᱮᱞᱮᱫ ᱟᱠᱟᱱᱟ ᱨᱟᱦᱤ, ᱞᱤᱯᱤ ᱵᱟᱥᱠᱮ, ᱨᱟᱦᱤ ᱟᱯᱟᱛ, ᱯᱚᱨᱤᱢᱚᱞ ᱦᱮᱢᱵᱽᱨᱚᱢ, ᱫᱟᱹᱲᱢᱟᱹ, ᱵᱚᱞᱚᱨᱟᱢ ᱢᱩᱨᱢᱩ, ᱥᱤᱨᱟᱹᱢ, ᱥᱩᱨᱮᱱᱫᱨᱚᱱᱟᱛᱷ ᱦᱮᱢᱵᱽᱨᱚᱢ, ᱥᱩᱵᱫᱟᱹ, ᱥᱩᱠᱞᱟᱞ ᱦᱟᱸᱥᱫᱟ, ᱵᱩᱫᱽᱲᱟᱹᱝ, ᱪᱚᱱᱫᱨᱚᱢᱳᱦᱚᱱ ᱢᱟᱱᱰᱤ, ᱢᱮᱰᱤᱠᱮᱞ ᱚᱯᱷᱤᱥᱟᱨ, ᱥᱤᱛᱟᱨᱟᱢ ᱵᱟᱥᱠᱮ, ᱦᱚᱯᱚᱱ ᱢᱟᱹᱭ, ᱚᱨᱪᱚᱱᱟ ᱥᱚᱨᱮᱱ, ᱢᱟᱹᱭ ᱮᱸᱜᱟᱛ, ᱥᱩᱱᱫᱚᱨᱤ ᱦᱟᱸᱥᱫᱟ, ᱟᱨ ᱵᱤᱨᱟᱹᱢ ᱨᱮᱫᱚᱭ ᱥᱮᱞᱮᱫ ᱞᱮᱱᱟ ᱨᱟᱢᱮᱥᱣᱚᱨ ᱦᱟᱸᱥᱫᱟ᱾ ᱥᱟᱰᱮ ᱡᱚᱲᱟᱣ ᱥᱤᱛᱟᱨᱟᱢ ᱵᱟᱥᱠᱮ, ᱜᱚᱲᱚ ᱨᱮ ᱡᱤᱸᱫᱽᱞᱟᱹᱭ ᱨᱟᱯᱟᱡᱽ ᱠᱤᱥᱠᱩ, ᱢᱚᱢᱤᱛᱟ ᱦᱟᱸᱥᱫᱟ, ᱚᱱᱤᱢᱟ ᱦᱮᱢᱵᱽᱨᱚᱢ ᱟᱨ ᱯᱨᱚᱫᱤᱯ ᱥᱚᱨᱮᱱ᱾ ᱥᱮᱨᱮᱧ ᱨᱮᱫᱚ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚ᱾ ᱥᱟᱯᱲᱟᱣ ᱜᱚᱲᱚ ᱵᱤᱱᱚᱭ ᱢᱩᱨᱢᱩ᱾ ᱥᱮᱪᱮᱫ ᱟᱹᱭᱫᱟᱹᱨ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱽᱨᱚᱢ᱾ ᱟᱨᱚ 5 ᱢᱤᱱᱤᱴ ᱛᱟᱭᱚᱢ ᱟᱸᱡᱚᱢᱚᱜᱼᱟ ᱥᱟᱱᱛᱟᱲᱤ ᱟᱠᱷᱲᱟ᱾